ᱢᱟ ᱮᱱᱠᱷᱟᱱ ᱮᱛᱚᱦᱚᱵ ᱮᱫᱟᱞᱮ ᱢᱤᱫ ᱠᱤᱛᱟᱹ ᱜᱟᱭᱟᱱ᱾ ᱵᱟᱝ ᱪᱟᱞᱟᱜ ᱜᱮᱭᱟ᱾ ᱫᱮᱱ, ᱫᱮᱱ, ᱱᱚᱣᱟ ᱫᱚ ᱤᱫᱤ ᱜᱮ ᱦᱩᱭᱩᱜᱼᱟ᱾ ᱫᱮᱱ, ᱱᱚᱣᱟ ᱥᱟᱲᱮ ᱠᱟᱛᱮ ᱫᱮᱱ᱾ ᱪᱚᱞᱚ ᱵᱚ ᱧᱮᱞᱟ ᱥᱠᱩᱞ ᱰᱟᱹᱦᱤ ᱛᱮ᱾ ᱵᱤᱪᱟᱹᱨ ᱦᱩᱭᱩᱜᱼᱟ ᱚᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ᱾ ᱢᱮᱫ ᱠᱤᱱ ᱛᱮᱵᱚᱱ ᱧᱮᱞ ᱢᱟ, ᱞᱩᱛᱩᱨ ᱠᱤᱱ ᱛᱮᱵᱚᱱ ᱟᱸᱡᱚᱢ ᱢᱟ᱾ ᱢᱟᱨᱟᱝ ᱵᱩᱨᱩ ᱜᱚᱨᱟᱢ ᱜᱚᱸᱥᱟᱭ, ᱢᱚᱬᱮ ᱠᱚ ᱛᱩᱨᱩᱭ ᱠᱚ ᱛᱷᱩᱢ ᱫᱟᱲᱮ ᱛᱮ ᱥᱩᱵᱩᱫᱤᱭᱟᱹ ᱚᱱᱚᱞᱤᱭᱟᱹ ᱢᱟᱹᱱ ᱪᱚᱨᱚᱱ ᱥᱚᱨᱮᱱ ᱜᱚᱢᱠᱮ ᱛᱤᱠᱤᱱᱟᱜ ᱱᱤᱭᱟᱹ ᱥᱮᱨᱢᱟ ᱨᱮᱱᱟᱜ ᱥᱚᱨᱮᱥ ᱠᱷᱚᱱ ᱥᱚᱨᱮᱥ ᱜᱟᱵᱟᱱ ᱮᱦᱳ ᱠᱷᱮᱨᱣᱟᱞ ᱢᱮᱱᱟᱜ ᱜᱮᱛᱟᱢ ᱱᱟᱜᱟᱢ ᱵᱤᱱᱛᱤ ᱵᱟᱠᱷᱮᱲ ᱛᱟᱞᱟᱛᱮ ᱞᱟᱠᱪᱟᱨ᱾ ᱟᱞᱚᱢ ᱦᱤᱲᱤᱧᱟ, ᱟᱞᱚᱢ ᱞᱚᱴᱚᱢᱟ, ᱪᱩᱨᱤ ᱥᱟᱨᱡᱚᱢ ᱵᱩᱴᱟᱹᱨᱮ ᱡᱟᱦᱮᱨ ᱡᱟᱱᱛᱟᱲ᱾ ᱟᱹᱠᱤᱨ ᱦᱩᱫᱤᱥ ᱫᱤᱥᱟᱹᱭ ᱛᱟᱢ, ᱟᱹᱠᱤᱨ ᱦᱩᱫᱤᱥ ᱫᱤᱥᱟᱹ ᱫᱚᱦᱚ ᱠᱟᱛᱮ ᱡᱚᱛᱚᱱ ᱛᱟᱵᱚᱱᱟᱵᱚᱱ ᱟᱵᱚᱣᱟᱜ ᱞᱟᱠᱪᱟᱨ ᱟᱠᱷᱲᱟ, ᱞᱟᱠᱪᱟᱨ ᱟᱠᱷᱲᱟ᱾ ᱱᱚᱣᱟ ᱥᱚᱥᱱᱚᱛ ᱥᱟᱶᱛᱟ ᱨᱮ ᱥᱮᱴᱮᱨ ᱠᱟᱛᱮ ᱢᱟᱹᱱᱢᱤ ᱵᱚᱱ ᱵᱷᱩᱞ ᱟᱠᱟᱱᱟ, ᱢᱟᱹᱱᱢᱤ ᱵᱚᱱ ᱪᱷᱟᱸᱫᱟ ᱟᱫ ᱢᱟᱸᱫᱟᱣ ᱟᱠᱟᱱᱟ, ᱵᱟᱝ ᱵᱚᱱ ᱩᱨᱩᱢ ᱫᱟᱲᱮᱭᱟᱜ ᱠᱟᱱᱟ ᱥᱟᱱᱛᱟᱲ ᱦᱚᱯᱚᱱᱟᱜ ᱞᱟᱠᱪᱟᱨ, ᱵᱟᱝ ᱵᱚᱱ ᱦᱤᱲᱤᱧ ᱩᱨᱩᱢ ᱫᱟᱲᱮᱭᱟᱠᱚ ᱠᱟᱱᱟ ᱱᱤᱡᱮᱨᱮᱱ ᱟᱭᱳ ᱵᱟᱵᱟ᱾ ᱥᱟᱨᱡᱚᱢᱰᱤ ᱟᱛᱳ ᱨᱮᱱ ᱥᱟᱹᱜᱩᱱ ᱫᱚ ᱞᱟᱠᱪᱟᱨ ᱟᱠᱷᱲᱟ ᱨᱮ ᱥᱮᱴᱮᱨ ᱠᱟᱛᱮ ᱪᱮᱫ ᱥᱤᱨᱯᱟᱹᱭ ᱦᱟᱢᱮᱴ ᱞᱮᱫᱟ? ᱞᱟᱠᱪᱟᱨ ᱟᱠᱷᱲᱟ ᱨᱮᱱ ᱠᱚᱢᱤᱴᱤ ᱪᱮᱫ ᱠᱷᱟᱹᱛᱤᱨ ᱥᱠᱩᱞ ᱰᱟᱹᱦᱤ ᱨᱮ ᱠᱚ ᱵᱤᱪᱟᱹᱨ ᱞᱟᱹᱜᱤᱫ? ᱥᱟᱺᱜᱤᱧ ᱫᱤᱥᱚᱢ ᱠᱷᱚᱱᱮ ᱦᱮᱡ ᱥᱮᱴᱮᱨ ᱟᱠᱟᱱ ᱢᱤᱫ ᱯᱟᱛᱟ ᱧᱮᱧᱮᱞᱤᱭᱟᱹ ᱥᱟᱜᱮᱱ ᱫᱚ ᱪᱮᱫ ᱫᱚᱥᱟ ᱨᱮᱭ ᱯᱟᱲᱟᱣ ᱞᱮᱱᱟ? ᱥᱟᱶᱛᱟ ᱥᱚᱵᱩᱫᱤᱭᱟᱹ, ᱥᱟᱶᱛᱟ ᱫᱚᱨᱚᱫᱤᱭᱟᱹ, ᱪᱮᱫᱟᱜ, ᱪᱮᱫ ᱠᱷᱟᱹᱛᱤᱨ ᱚᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱮ ᱵᱤᱪᱟᱹᱨ ᱮ ᱯᱟᱸᱡᱟᱭᱮᱫᱟ? ᱚᱱᱟ ᱠᱚ ᱛᱮᱞᱟ ᱵᱚᱱ ᱧᱟᱢᱟ ᱱᱚᱣᱟ ᱜᱟᱭᱟᱱ ᱛᱟᱞᱟ ᱛᱮᱜᱮ᱾ ᱟᱹᱰᱤ ᱜᱤᱧ ᱫᱮᱨᱤᱭᱮᱱᱟ᱾ ᱵᱟᱵᱟ ᱨᱮ, ᱵᱟᱵᱟ ᱨᱮ, ᱛᱤᱱᱟᱹᱜ ᱠᱚ ᱦᱚᱲ ᱠᱟᱱᱟ᱾ ᱠᱟᱹᱴᱤᱡ ᱤᱧ ᱫᱮᱨᱤᱭᱮᱱᱟ, ᱩᱱᱟᱹᱜ ᱛᱮᱜᱮ ᱜᱚᱴᱟ ᱠᱚ ᱮᱥᱮᱫ ᱠᱮᱫᱟ᱾ ᱚᱠᱟ ᱥᱮᱫ ᱨᱤᱧ ᱫᱩᱲᱩᱵᱼᱟ? ᱚ, ᱚᱱᱟ ᱫᱷᱟᱨᱮᱧ ᱪᱟᱞᱟᱜᱼᱟ᱾ ᱩᱱᱤ ᱵᱩᱰᱤ ᱜᱚᱜᱚᱧ ᱢᱮᱛᱟᱭᱟ, ᱚᱱᱛᱮᱜ ᱢᱮ, ᱚᱱᱟ ᱫᱷᱟᱨᱮ ᱜᱤᱧ ᱫᱩᱲᱩᱵᱼᱟ᱾ ᱦᱮᱸ, ᱞᱟᱠᱪᱟᱨ ᱟᱠᱷᱲᱟ᱾ ᱱᱚᱣᱟ ᱞᱟᱠᱪᱟᱨ ᱛᱮᱜᱮ ᱢᱟᱹᱱᱢᱤ ᱢᱮᱱᱟᱜ ᱵᱚᱱᱟ ᱛᱚᱞ, ᱟᱨ ᱛᱚᱞ ᱢᱮᱱᱟᱜ ᱵᱚᱱ ᱛᱮᱜᱮ ᱢᱮᱱᱟᱜ ᱵᱚᱱᱟ ᱛᱤᱸᱜᱩ ᱩᱨᱤᱡ, ᱟᱨ ᱛᱤᱸᱜᱩ ᱩᱨᱤᱡ ᱢᱮᱱᱟᱜ ᱵᱚᱱ ᱛᱮᱜᱮ ᱢᱮᱱᱟᱜ ᱛᱟᱵᱚᱱᱟ ᱟᱵᱚᱣᱟᱜ ᱥᱟᱹᱨᱤ ᱩᱯᱨᱩᱢ᱾ ᱛᱮᱦᱮᱧ ᱱᱚᱣᱟ ᱞᱟᱠᱪᱟᱨ ᱟᱠᱷᱲᱟ ᱨᱮ, ᱞᱟᱠᱪᱟᱨ ᱟᱠᱷᱲᱟ ᱨᱮᱱᱟᱜ ᱯᱳᱭᱞᱳ ᱦᱤᱸᱥ ᱨᱮ ᱢᱮᱱᱟᱜᱼᱟ ᱚᱨᱠᱮᱥᱴᱨᱟ, ᱡᱟᱦᱟᱸᱭ ᱥᱮᱨᱮᱧ ᱯᱟᱹᱨᱩᱠᱷᱤᱭᱟᱹ, ᱡᱟᱦᱟᱸᱭ ᱵᱮᱝᱜᱚᱞ ᱩᱲᱤᱥᱥᱟ ᱦᱤᱞᱟᱹ ᱪᱚᱢᱠᱟᱣ ᱟᱠᱟᱱ, ᱩᱱᱤᱜᱮ ᱛᱮᱦᱮᱧ ᱱᱮᱣᱛᱟ ᱢᱮᱱᱟᱭᱟ᱾ ᱛᱚᱵᱮ ᱢᱮᱱᱠᱷᱟᱱ ᱦᱤᱡᱩᱜ ᱛᱮ ᱯᱚᱞᱚᱢ ᱟᱠᱟᱫᱟᱭ, ᱥᱟᱹᱛ ᱥᱟᱯᱲᱟᱣ ᱛᱮ ᱚᱠᱛᱚ ᱞᱟᱜᱟᱣ ᱟᱭ ᱠᱟᱱᱟ᱾ ᱢᱤᱫ ᱜᱷᱟᱹᱲᱤᱡ ᱛᱟᱭᱱᱚᱢ ᱠᱷᱟᱱ ᱜᱮ ᱮᱛᱚᱦᱚᱵᱚᱜᱼᱟ᱾ ᱧᱮᱧᱮᱞᱤᱭᱟᱹ ᱠᱚ, ᱟᱞᱚᱯᱮ ᱩᱴᱩᱡ ᱯᱩᱴᱩᱡᱚᱜ ᱛᱟᱵᱚᱱᱟ᱾ ᱡᱮ ᱡᱟᱨ ᱡᱟᱭᱜᱟ ᱦᱟᱢᱮᱴ ᱠᱟᱛᱮ ᱞᱩᱛᱩᱨ ᱵᱤᱫ ᱠᱟᱛᱮ ᱟᱸᱡᱚᱢ ᱯᱮ᱾ ᱢᱮᱫ ᱦᱮᱸ ᱜᱚᱝᱠᱮ᱾ ᱦᱳᱭ ᱜᱚᱝᱠᱮ, ᱢᱮᱱᱤᱫᱟᱹᱧ ᱩᱱᱤ ᱡᱟᱦᱟᱸ ᱱᱮᱣᱛᱟ ᱯᱮᱲᱟ ᱛᱮᱦᱮᱧ ᱢᱮᱱᱟᱜ ᱠᱟᱫᱮᱭᱟ, ᱩᱱᱤ ᱥᱟᱹᱛᱟᱹᱜ ᱛᱮ ᱡᱚᱠᱷᱚᱱ ᱚᱠᱛᱚ ᱞᱟᱜᱟᱣᱮ ᱠᱟᱱᱟ, ᱟᱫᱚ ᱚᱱᱟᱛᱤᱧ ᱢᱮᱱᱫᱟ ᱚᱱᱟ ᱛᱟᱞᱟᱨᱮ ᱡᱩᱫᱤ ᱢᱤᱫᱴᱟᱝ ᱜᱟᱱ ᱥᱮᱨᱮᱧ ᱨᱮᱭᱟᱜ ᱫᱟᱣᱤᱧ ᱧᱟᱢ ᱠᱮᱛᱟ ᱵᱚᱱᱟ, ᱛᱟᱦᱞᱮᱧ ᱟᱸᱡᱚᱢ ᱟᱵᱚᱱ ᱠᱮᱭᱟ᱾ ᱦᱮᱸ, ᱚᱱᱟ ᱢᱟ ᱟᱹᱰᱤ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ᱾ ᱢᱤᱫᱴᱟᱝ ᱫᱚ ᱪᱮᱫᱟᱜ, ᱵᱟᱨᱭᱟ ᱯᱮᱭᱟ ᱥᱮᱨᱮᱧ ᱢᱮ᱾ ᱛᱚᱵᱮ ᱢᱮᱱᱠᱷᱟᱱ ᱱᱩᱭ ᱦᱚᱸ ᱢᱤᱫᱴᱟᱝ ᱨᱩᱥᱤᱠᱟ ᱦᱚᱲ ᱠᱟᱱ ᱜᱮᱭᱟ᱾ ᱛᱟᱦᱞᱮ ᱢᱟ, ᱟᱢ ᱱᱩᱠᱩ ᱫᱤᱥᱚᱢ ᱦᱚᱲ ᱟᱢᱟᱜ ᱥᱮᱨᱮᱧ ᱦᱟᱹᱴᱤᱧ ᱟᱠᱚ ᱢᱮ᱾ ᱦᱳᱭ ᱜᱚᱝᱠᱮ᱾ ᱡᱚᱦᱟᱨ᱾ ᱤᱧ ᱫᱚ ᱚᱱᱟ ᱥᱟᱨᱡᱚᱢᱰᱤ ᱟᱹᱛᱩ ᱨᱮᱱ ᱠᱟᱹᱱᱟᱹᱧ᱾ ᱧᱩᱛᱩᱢ ᱛᱤᱧ ᱫᱚ ᱥᱟᱹᱜᱩᱱ ᱢᱟᱱᱰᱤ᱾ ᱤᱧ ᱢᱤᱫᱴᱟᱝ ᱥᱮᱨᱮᱧ ᱤᱧ ᱟᱸᱡᱚᱢ ᱟᱵᱚᱱᱟ᱾ ᱢᱟᱱᱮ, ᱛᱤᱦᱤᱧᱟᱜ ᱡᱟᱦᱟᱸ ᱱᱚᱣᱟ ᱟᱠᱷᱲᱟ ᱨᱮ ᱱᱮᱣᱛᱟ ᱦᱮᱱᱟᱭ, ᱩᱱᱤ ᱯᱮᱲᱟ ᱦᱤᱡᱩᱜ ᱛᱮ ᱠᱟᱹᱴᱤᱡ ᱮ ᱫᱮᱨᱤ ᱟᱠᱟᱱ ᱛᱮ, ᱥᱟᱹᱛᱟᱹᱜ ᱛᱮ ᱚᱠᱛᱚ ᱠᱚ ᱞᱟᱜᱟᱣ ᱟᱠᱟᱱ ᱛᱮ, ᱟᱫᱚ ᱦᱟᱸᱜ ᱥᱮᱨᱮᱧ ᱛᱩᱧ ᱞᱟᱹᱭ ᱛᱟᱵᱚᱱᱟ᱾ ᱟᱫᱚ ᱛᱤᱱᱟᱹᱜ ᱜᱟᱱᱤᱧ ᱨᱟᱹᱥᱠᱟᱹ ᱦᱚᱪᱚ ᱫᱟᱲᱮᱭᱟᱵᱚᱱᱟ, ᱚᱱᱟ ᱠᱚᱫᱚ ᱦᱟᱸᱜ ᱟᱯᱮ ᱜᱮ ᱞᱟᱹᱭᱟᱹᱧ ᱛᱟᱵᱚᱱ ᱯᱮ᱾ ᱪᱟᱹᱭ ᱪᱟᱢᱯᱟ ᱵᱟᱹᱴᱤ ᱠᱟᱛᱮ ᱢᱮᱱᱟᱜ ᱵᱚᱱᱟ ᱦᱟᱸᱰᱮ ᱱᱟᱰᱮ᱾ ᱡᱩᱢᱤᱫ ᱵᱟᱝᱛᱮ ᱠᱷᱮᱨᱣᱟᱞ ᱱᱤᱛᱚᱜ ᱟᱹᱰᱤ ᱡᱟᱞᱟ ᱨᱮ᱾ ᱡᱩᱢᱤᱫ ᱵᱟᱝᱛᱮ ᱠᱷᱮᱨᱣᱟᱞ ᱱᱤᱛᱚᱜ ᱟᱹᱰᱤ ᱡᱟᱞᱟ ᱨᱮ᱾ ᱢᱤᱛᱟᱹᱧ ᱠᱟᱱᱟ? ᱟᱢ, ᱚᱦᱚ, ᱟᱪᱪᱷᱟ, ᱟᱢᱟᱜ ᱧᱩᱛᱩᱢ ᱜᱮ ᱥᱟᱜᱮᱱ ᱫᱚ ᱵᱟᱝ? ᱦᱳᱭ, ᱦᱳᱭ᱾ ᱚ, ᱟᱯᱮ ᱚᱲᱟᱜ ᱫᱚ ᱦᱟᱱᱟ ᱯᱩᱨᱩᱞᱤᱭᱟᱹ ᱡᱮᱞᱟ ᱦᱩᱲᱟᱹ ᱯᱩᱧᱪᱟᱹ ᱵᱟᱝ? ᱦᱳᱭ, ᱴᱷᱤᱠᱮᱢ ᱫᱤᱥᱟᱹ ᱟᱠᱟᱫᱟ᱾ ᱤᱧ ᱫᱚ ᱚᱱᱟ ᱦᱩᱲᱟᱹ ᱛᱷᱟᱱᱟ ᱪᱤᱛᱨᱤ ᱜᱷᱩᱴᱩ ᱟᱹᱛᱩ ᱨᱮᱱ ᱠᱟᱹᱱᱟᱹᱧ᱾ ᱮᱭᱟ, ᱥᱟᱜᱮᱱ ᱫᱟ, ᱪᱮᱫᱟᱜ ᱵᱟᱹᱧ ᱩᱨᱩᱢ ᱢᱮᱭᱟ? ᱮᱭᱟ, ᱢᱤᱫᱴᱟᱝ ᱤᱥᱠᱩᱞ ᱨᱮᱵᱚᱱ ᱯᱟᱲᱦᱟᱣ ᱠᱟᱱᱟ᱾ ᱟᱯᱮ ᱫᱚ ᱟᱞᱮ ᱠᱷᱚᱱ ᱥᱤᱱᱤᱭᱟᱨ ᱯᱮ ᱛᱟᱦᱮᱸ ᱠᱟᱱᱟ᱾ ᱟᱨ ᱟᱹᱰᱤ ᱢᱚᱱᱮ ᱠᱟᱛᱮ ᱩᱱᱟᱹᱜ ᱡᱷᱟᱹᱞ ᱠᱷᱚᱱ᱾ ᱦᱳᱭ ᱭᱟ ᱵᱚᱠᱚᱧ, ᱟᱸᱡᱚᱢ ᱟᱠᱟᱫᱟᱹᱧ ᱱᱚᱰᱮ ᱫᱚ ᱟᱹᱰᱤ ᱧᱩᱛᱩᱢᱟᱱ ᱡᱟᱭᱜᱟ ᱠᱟᱱᱟ ᱟᱨ ᱧᱮᱧᱮᱞᱤᱭᱟᱹ ᱠᱚᱦᱚᱸ ᱟᱹᱰᱤ ᱡᱳᱨ ᱠᱚ ᱡᱟᱣᱨᱟᱜᱼᱟ᱾ ᱚᱱᱟᱛᱤᱧ ᱥᱮᱴᱮᱨ ᱧᱚᱜ ᱠᱟᱱ ᱜᱮᱭᱟ᱾ ᱥᱮ ᱥᱟᱜᱮᱱ ᱫᱟ, ᱚᱱᱟ ᱫᱚ ᱞᱟᱹᱭ ᱵᱟᱝ ᱞᱟᱜᱟᱜᱼᱟ᱾ ᱢᱟᱱᱮ ᱵᱚᱨᱚ ᱯᱟᱛᱟ ᱯᱷᱮᱞ᱾ ᱱᱚᱜᱼᱚᱭ ᱧᱮᱞ ᱢᱮ, ᱦᱟᱱᱮ ᱧᱮᱞᱚᱜ ᱠᱟᱱ ᱮᱫᱮᱞ ᱫᱟᱨᱮ, ᱦᱟᱱᱮ ᱛᱟᱞᱮ ᱫᱟᱨᱮ, ᱚᱱᱠᱟᱛᱮ ᱧᱮᱧᱮᱞᱤᱭᱟᱹ ᱜᱮᱠᱚ ᱯᱮᱨᱮᱡ ᱪᱟᱵᱟᱭᱟ᱾ ᱛᱚᱵᱮ ᱭᱟ ᱥᱟᱹᱜᱩᱱ ᱵᱚᱠᱚᱧ, ᱤᱧ ᱫᱚ ᱟᱵᱚ ᱥᱟᱱᱛᱟᱲᱟᱜ ᱞᱟᱠᱪᱟᱨ ᱮᱱᱮᱡ ᱥᱮᱨᱮᱧ ᱫᱚ ᱟᱹᱰᱤ ᱡᱳᱨᱤᱧ ᱠᱩᱥᱤᱭᱟᱜ ᱜᱮᱭᱟ᱾ ᱚᱱᱟᱛᱮ ᱠᱟᱹᱴᱤᱡ ᱜᱟᱱ ᱚᱠᱛᱚᱧ ᱧᱟᱢ ᱜᱚᱫ ᱞᱮᱠᱷᱟᱱ ᱜᱮ ᱥᱮᱴᱮᱨᱤᱧ ᱛᱟᱦᱮᱸ ᱜᱚᱫᱚᱜ ᱜᱮᱭᱟ᱾ ᱥᱟᱜᱮᱱ ᱫᱟ, ᱡᱟᱹᱱᱤᱡ ᱠᱷᱟᱱ ᱯᱩᱛᱷᱤ ᱠᱚᱦᱚᱸᱢ ᱚᱞ ᱜᱮᱭᱟ, ᱚᱱᱟ ᱦᱚᱛᱮᱡ ᱛᱮ ᱩᱱᱟᱹᱜ ᱛᱟᱢ ᱫᱚᱨᱚᱫ᱾ ᱦᱳᱭ ᱭᱟ ᱵᱚᱠᱚᱧ, ᱴᱷᱤᱠᱮᱢ ᱞᱟᱹᱭ ᱟᱠᱟᱫᱟ᱾ ᱯᱩᱛᱷᱤ ᱠᱚᱫᱚᱧ ᱚᱞ ᱫᱩᱧ ᱚᱞ ᱜᱮᱭᱟ, ᱛᱚᱵᱮ ᱢᱮᱱᱠᱷᱟᱱ ᱤᱧ ᱨᱮᱱ ᱜᱟᱭᱚᱠ ᱠᱚᱜᱮ ᱵᱟᱹᱱᱩᱜ ᱟᱠᱟᱫ ᱠᱚ ᱛᱤᱧᱟ᱾ ᱟᱨ ᱨᱟᱹᱥᱠᱟᱹ ᱫᱚ ᱨᱟᱹᱥᱠᱟᱹ ᱨᱮᱭᱟᱜ ᱠᱟᱛᱷᱟ ᱠᱟᱱ ᱜᱮᱭᱟ ᱵᱚᱠᱚᱧ, ᱪᱮᱫᱟᱜ ᱥᱮ ᱟᱵᱚᱣᱟᱜ ᱞᱟᱠᱪᱟᱨ ᱮᱱᱮᱡ ᱥᱮᱨᱮᱧ ᱫᱚ ᱩᱱᱠᱩ ᱮᱴᱟᱜ ᱡᱟᱹᱛᱤᱭᱟᱜ ᱮᱱᱮᱡ ᱥᱮᱨᱮᱧ ᱠᱷᱚᱱ ᱫᱚ ᱡᱩᱫᱟᱹ ᱜᱮᱛᱟ ᱵᱚᱱᱟᱭᱟ᱾ ᱟᱵᱚ ᱫᱚ ᱡᱟᱦᱟᱸ ᱨᱮᱜᱮ ᱛᱩᱢᱫᱟᱜ ᱴᱟᱢᱟᱠ ᱥᱟᱰᱮᱭᱟ, ᱚᱸᱰᱮ ᱜᱮ ᱥᱟᱱᱛᱟᱲ᱾ ᱟᱨ ᱡᱟᱦᱟᱸ ᱛᱤᱱᱟᱹᱜ ᱥᱟᱺᱜᱤᱧ ᱨᱮᱜᱮ ᱥᱟᱰᱮ ᱦᱚᱪᱚᱱ ᱥᱮ, ᱱᱚᱰᱮ ᱠᱷᱚᱱ ᱜᱮᱢ ᱵᱟᱰᱟᱭ ᱫᱟᱲᱮᱭᱟᱜᱼᱟ ᱭᱟ ᱚᱠᱟ ᱞᱮᱠᱟ ᱨᱟᱦᱟ ᱟᱨ ᱚᱠᱟ ᱞᱮᱠᱟ ᱠᱚ ᱮᱱᱮᱡ ᱠᱟᱱᱟ᱾ ᱥᱟᱜᱮᱱ ᱫᱟ, ᱯᱟᱹᱦᱤᱞᱟᱜ ᱥᱮᱨᱣᱟ ᱟᱨ ᱱᱤᱛᱚᱜᱟᱜ ᱥᱮᱨᱣᱟ ᱛᱤᱱᱟᱹᱜ ᱜᱟᱱ ᱯᱷᱟᱨᱟᱠ ᱟᱠᱟᱱᱟ, ᱱᱚᱣᱟ ᱠᱤᱢ ᱞᱟᱹᱭ ᱫᱟᱲᱮᱭᱟᱜᱼᱟ? ᱭᱟ, ᱠᱷᱟᱹᱞᱤ ᱥᱮᱨᱣᱟ ᱢᱚᱛᱚ ᱫᱚ ᱵᱟᱝ, ᱥᱟᱱᱟᱢᱟᱜ ᱜᱮ ᱟᱹᱨᱩ ᱯᱷᱮᱨᱟᱣ ᱟᱠᱟᱱᱟ᱾ ᱭᱟ, ᱱᱮᱛᱟᱨ ᱨᱮᱱ ᱢᱟᱹᱭ ᱛᱟᱠᱚ ᱜᱮ ᱧᱮᱞ ᱠᱚᱢ ᱥᱮ᱾ ᱭᱟ, ᱯᱟᱹᱦᱤᱞ ᱫᱚ ᱦᱟᱱᱮ ᱜᱚᱱᱴᱷᱮ ᱞᱟᱛᱟᱨ ᱫᱷᱟᱹᱵᱤᱡ ᱠᱚ ᱦᱚᱨᱚᱜᱮᱫ ᱛᱟᱦᱮᱸᱜᱼᱟ, ᱟᱨ ᱱᱮᱛᱟᱨ ᱧᱮᱞ ᱠᱚᱢ, ᱜᱚᱱᱴᱷᱮ ᱞᱟᱛᱟᱨ ᱠᱷᱚᱱ ᱮᱠᱮᱵᱟᱨᱮ ᱵᱩᱨᱩ ᱡᱚᱠᱷᱟ ᱥᱮᱴᱮᱨ ᱟᱠᱟᱱ ᱛᱟᱠᱚᱣᱟ᱾ ᱟᱨ ᱱᱮᱛᱟᱨ ᱨᱮᱱ ᱵᱟᱹᱵᱩ ᱛᱟᱠᱚ ᱢᱟ ᱞᱟᱹᱭ ᱜᱮ ᱵᱟᱝ ᱜᱟᱱᱚᱜᱼᱟ᱾ ᱱᱚᱜᱼᱚᱭ ᱠᱚᱴᱟ ᱫᱤᱱ ᱢᱟᱲᱟᱝ ᱢᱟᱲᱟᱝ ᱜᱮᱢ ᱧᱮᱞᱮᱫ ᱠᱚ ᱛᱟᱦᱮᱸᱫ ᱥᱮ, ᱛᱟᱭᱱᱚᱢ ᱥᱮᱫ ᱪᱮᱫ ᱞᱮᱠᱟ ᱩᱵ ᱡᱷᱟᱹᱯᱲᱟᱹ ᱠᱟᱛᱮ ᱮᱠᱵᱟᱨᱮ ᱪᱤᱲᱤ ᱛᱮᱱᱟᱜ ᱞᱮᱠᱟ ᱛᱟᱭᱱᱚᱢ ᱥᱮᱫ ᱨᱮ ᱟᱵ ᱟᱠᱟᱫᱮ ᱞᱮᱠᱟᱭ ᱧᱮᱞᱚᱜ ᱠᱟᱱ ᱛᱟᱦᱮᱸᱫ᱾ ᱟᱨ ᱠᱚᱴᱟ ᱫᱤᱱ ᱢᱟᱲᱟᱝ ᱞᱟᱦᱟ ᱥᱮᱫ ᱮᱠᱫᱚᱢ ᱴᱷᱮᱠᱟ ᱮᱠᱫᱚᱢ ᱮ ᱦᱟᱹᱨᱩᱵ ᱟᱠᱟᱫ ᱞᱮᱠᱟᱭ ᱧᱮᱞᱚᱜ ᱠᱟᱱ ᱛᱟᱦᱮᱸᱫ᱾ ᱟᱨ ᱱᱤᱛᱚᱜ ᱧᱮᱞ ᱠᱚᱢ ᱥᱮ, ᱚᱱᱟ ᱫᱷᱟᱨᱮ ᱵᱟᱹᱵᱩ ᱛᱟᱠᱚ ᱞᱟᱦᱟ ᱫᱷᱟᱨᱮ ᱫᱚ ᱮᱠᱫᱚᱢ ᱪᱟᱴᱨᱟ ᱞᱮᱠᱟᱭ ᱧᱮᱞᱚᱜ ᱠᱟᱱᱟ, ᱟᱨ ᱛᱟᱞᱟ ᱨᱮᱫᱚ ᱦᱟᱸᱜ ᱴᱷᱮᱠᱟ ᱛᱮ ᱮᱠᱫᱚᱢ ᱦᱟᱹᱨᱩᱵ ᱠᱟᱜ ᱞᱮᱠᱟᱭ ᱧᱮᱞᱚᱜ ᱠᱟᱱ ᱫᱚ᱾ ᱥᱟᱹᱨᱤᱜᱮ ᱥᱟᱜᱮᱱ ᱫᱟ, ᱟᱢ ᱫᱚ ᱡᱟᱹᱱᱤᱡ ᱢᱤᱫᱴᱟᱝ ᱚᱱᱚᱞᱤᱭᱟᱹ ᱠᱟᱱ ᱜᱮᱭᱟᱢ, ᱚᱱᱟ ᱦᱚᱛᱮᱡ ᱛᱮ ᱟᱵᱚ ᱥᱟᱶᱛᱟ ᱨᱮᱭᱟᱜ ᱵᱷᱟᱹᱜᱤ ᱟᱨ ᱵᱟᱹᱲᱤᱡ ᱮᱢ ᱩᱨᱩᱢ ᱮᱫᱟ᱾ ᱚᱱᱟᱛᱮ ᱛᱤᱦᱤᱧ ᱵᱚᱛᱚᱨ ᱥᱮᱴᱮᱨ ᱟᱠᱟᱫ ᱵᱚᱱᱟ᱾ ᱟᱵᱚᱣᱟᱜ ᱥᱟᱹᱨᱤ ᱩᱯᱨᱩᱢ ᱛᱟᱦᱮᱱᱟ ᱥᱮ ᱵᱟᱝ? ᱵᱚᱛᱚᱨ ᱫᱚ ᱵᱚᱛᱚᱨ ᱨᱮᱭᱟᱜ ᱠᱟᱛᱷᱟ ᱠᱟᱱ ᱜᱮᱭᱟ ᱵᱚᱠᱚᱧ, ᱪᱮᱫᱟᱜ ᱥᱮ ᱛᱮᱦᱮᱧ ᱟᱵᱚ ᱫᱚ ᱩᱱᱠᱩ ᱫᱤᱠᱩ ᱠᱷᱩᱫᱟᱹᱣ ᱵᱚᱱ ᱮᱛᱚᱦᱚᱵ ᱟᱠᱟᱫᱟ᱾ ᱟᱨ ᱩᱱᱠᱩ ᱠᱷᱩᱫᱟᱹᱣ ᱠᱷᱟᱹᱛᱤᱨ ᱜᱮ ᱟᱵᱚᱣᱟᱜ ᱫᱷᱚᱨᱚᱢ, ᱟᱵᱚᱣᱟᱜ ᱡᱟᱹᱛ ᱟᱫᱚᱜ ᱠᱟᱱ ᱛᱟᱵᱚᱱᱟ᱾ ᱟᱫᱚᱜ ᱠᱟᱱ ᱛᱟᱵᱚᱱᱟ ᱫᱷᱚᱨᱚᱢ ᱟᱠᱷᱲᱟ ᱨᱮ ᱮᱱᱮᱡ ᱥᱮᱨᱮᱧ, ᱴᱟᱢᱟᱠ ᱛᱩᱢᱫᱟᱜ ᱠᱟᱠᱟ ᱠᱟᱹᱴᱤ ᱫᱚᱦᱚ ᱠᱟᱜ ᱠᱟᱱᱟ ᱵᱚᱱ ᱠᱩᱰᱟᱹᱢ ᱥᱟᱛᱮ ᱨᱮ, ᱱᱤᱥᱩᱱᱚᱜ ᱠᱟᱱ ᱛᱟᱵᱚᱱᱟ ᱟᱵᱚᱣᱟᱜ ᱮᱱᱮᱡ ᱟᱠᱷᱲᱟ᱾ ᱥᱟᱜᱮᱱ ᱫᱟ, ᱡᱟᱹᱛ ᱫᱷᱚᱨᱚᱢ ᱟᱫ ᱨᱮᱭᱟᱜ ᱚᱡᱮ ᱫᱚ ᱚᱠᱟ ᱠᱟᱱᱟ? ᱛᱚᱵᱮ ᱟᱸᱡᱚᱢ ᱢᱮ ᱵᱚᱭᱦᱟ, ᱟᱵᱚ ᱱᱚᱣᱟ ᱵᱮᱝᱜᱚᱞ ᱯᱚᱱᱚᱛ ᱪᱷᱟᱲᱟ ᱮᱴᱟᱜ ᱯᱚᱱᱚᱛ ᱨᱮᱫᱚ ᱥᱟᱨᱱᱟ ᱫᱷᱚᱨᱚᱢ ᱜᱮᱠᱚ ᱚᱞᱚᱜᱼᱟ᱾ ᱵᱤᱦᱟᱨ, ᱟᱥᱟᱢ, ᱩᱲᱤᱥᱥᱟ, ᱱᱚᱣᱟ ᱠᱚ ᱯᱚᱱᱚᱛ ᱨᱮᱫᱚ ᱩᱱᱠᱩ ᱢᱩᱱᱰᱟᱨᱤ, ᱢᱟᱦᱟᱞᱤ, ᱞᱟᱲᱠᱟ, ᱭᱟ ᱱᱩᱠᱩ ᱡᱟᱹᱛ ᱜᱮᱠᱚ ᱡᱟᱹᱥᱛᱤᱭᱟ᱾ ᱟᱨ ᱟᱵᱚ ᱥᱟᱱᱛᱟᱲ ᱦᱚᱯᱚᱱ ᱫᱚ ᱩᱱᱠᱩ ᱟᱣᱛᱟ ᱨᱮᱜᱮ ᱢᱮᱱᱟᱜ ᱟᱠᱟᱫ ᱠᱚᱣᱟ᱾ ᱟᱨ ᱩᱱᱠᱩ ᱨᱮᱱ ᱟᱹᱭᱩᱨ ᱛᱤᱱᱤᱡ ᱫᱚ ᱦᱩᱭᱩᱜ ᱠᱟᱱᱟᱭ ᱡᱚᱭᱯᱟᱞ ᱥᱤᱝ, ᱡᱟᱦᱟᱸᱭ ᱫᱚ ᱡᱟᱦᱟᱱᱟᱜ ᱵᱟᱠᱷᱨᱟ ᱛᱮ ᱠᱚᱭ ᱡᱩᱲᱩᱭ ᱩᱰᱩᱠ ᱟᱹᱜᱩ ᱟᱠᱚᱣᱟ, ᱟᱨ ᱥᱟᱱᱛᱟᱲ ᱠᱷᱟᱱ ᱫᱚ ᱚᱱᱟ ᱵᱟᱠᱷᱨᱟ ᱠᱚᱭ ᱡᱩᱲᱩ ᱵᱟᱝ ᱠᱚ ᱧᱟᱢᱟ᱾ ᱩᱱᱨᱮ ᱢᱤᱫ ᱢᱟᱨᱟᱝ ᱟᱹᱫᱤᱵᱟᱹᱥᱤ ᱢᱚᱦᱟᱥᱚᱵᱷᱟ ᱨᱮ ᱞᱟᱹᱭ ᱥᱚᱫᱚᱨ ᱞᱮᱫᱟᱭ, "ᱥᱟᱱᱛᱟᱲ ᱵᱚᱭᱦᱟ ᱠᱚ, ᱱᱤᱛ ᱪᱮᱫ ᱯᱮ ᱪᱤᱠᱟᱹᱭᱟ? ᱵᱟᱠᱷᱨᱟ ᱠᱚᱭ ᱡᱩᱲᱩ ᱯᱮ ᱦᱟᱛᱟᱣ ᱠᱷᱟᱱ ᱥᱟᱨᱱᱟ ᱫᱷᱚᱨᱚᱢ ᱚᱞ ᱦᱩᱭᱩᱜ ᱛᱟᱯᱮᱭᱟ᱾" ᱩᱱ ᱠᱷᱚᱱ ᱜᱮ ᱩᱱᱤᱭᱟᱜ ᱠᱟᱛᱷᱟ ᱞᱮᱠᱟ ᱛᱮᱜᱮ ᱟᱵᱚ ᱠᱚᱧ ᱚᱞ ᱮᱱᱟ ᱠᱚ ᱥᱟᱹᱨᱤ ᱫᱷᱚᱨᱚᱢ ᱵᱟᱹᱜᱤ ᱠᱟᱛᱮ ᱥᱟᱨᱱᱟ ᱫᱷᱚᱨᱚᱢ᱾ ᱚᱱᱠᱟ ᱜᱮ ᱡᱟᱹᱛ ᱦᱚᱸ ᱢᱩᱨᱢᱩ, ᱦᱟᱸᱥᱫᱟ, ᱥᱚᱨᱮᱱ, ᱠᱤᱥᱠᱩ, ᱢᱟᱱᱰᱤ ᱫᱚ ᱵᱟᱠᱚ ᱚᱞ ᱛᱟᱦᱮᱸᱜᱼᱟ᱾ ᱩᱱᱠᱩ ᱫᱚᱠᱚ ᱚᱞ ᱛᱟᱦᱮᱸᱜᱼᱟ ᱥᱟᱱᱛᱟᱲ ᱠᱷᱟᱱ ᱜᱮ ᱢᱟᱹᱡᱷᱤ᱾ ᱟᱨ ᱟᱹᱰᱤ ᱦᱚᱲ ᱜᱮᱵᱚᱱ ᱵᱟᱲᱟᱭᱟ ᱵᱚᱠᱚᱧ, ᱛᱤᱞᱠᱟᱹ ᱢᱟᱹᱡᱷᱤ, ᱢᱮᱱᱠᱷᱟᱱ ᱩᱱᱤ ᱫᱚ 16 ᱟᱱᱟ ᱢᱟᱹᱡᱷᱤ ᱥᱮ ᱠᱷᱟᱞᱠᱟᱴᱤ ᱢᱟᱹᱡᱷᱤ ᱫᱚᱭ ᱵᱟᱝ ᱠᱟᱱᱟ, ᱥᱟᱱᱛᱟᱲ ᱠᱟᱱᱟᱭ, ᱚᱱᱟᱛᱮ ᱢᱟᱹᱡᱷᱤ᱾ ᱮᱭᱟ, ᱡᱟᱹᱛ ᱢᱮᱱᱛᱮ ᱪᱮᱫ ᱪᱤᱠᱟᱹᱣ ᱠᱟᱱᱟᱭᱟ? ᱪᱮᱫ ᱪᱤᱠᱟᱹᱣ ᱠᱟᱱᱟᱭᱟ ᱥᱟᱜᱮᱱ ᱫᱟ? ᱛᱮᱦᱮᱧ ᱩᱱᱠᱩ ᱮᱴᱟᱜ ᱯᱚᱱᱚᱛ ᱨᱮᱱ ᱥᱟᱱᱛᱟᱲ ᱟᱠᱚᱣᱟᱜ ᱯᱟᱹᱨᱤᱥ ᱠᱚ ᱯᱟᱸᱡᱟᱭᱮᱫ ᱛᱟᱠᱚᱣᱟ᱾ ᱦᱟᱥᱟ ᱫᱷᱩᱲᱤ ᱨᱮᱭᱟᱜ ᱠᱟᱜᱚᱡᱽ ᱨᱮ ᱠᱷᱟᱹᱞᱤ ᱢᱟᱹᱡᱷᱤ ᱚᱞ ᱢᱮᱱᱟᱜ ᱛᱟᱠᱚᱣᱟ᱾ ᱚᱱᱟ ᱱᱤᱛᱚᱜ ᱮᱯᱷᱤᱰᱮᱵᱷᱤᱴ ᱠᱟᱛᱮ ᱠᱚ ᱧᱮᱞᱮᱜᱼᱟ ᱟᱨ ᱱᱤᱛᱚᱜ ᱟᱠᱚᱣᱟᱜ ᱯᱟᱹᱨᱤᱥ ᱨᱮᱠᱚ ᱟᱹᱜᱩᱭᱮᱫ ᱛᱟᱠᱚᱣᱟ᱾ ᱚᱱᱠᱟ ᱜᱮ ᱵᱚᱠᱚᱧ, ᱟᱵᱚ ᱥᱟᱱᱟᱢ ᱥᱟᱱᱛᱟᱲ ᱦᱚᱯᱚᱱ ᱡᱮ ᱦᱤᱞᱳᱜ ᱟᱵᱚᱣᱟᱜ ᱫᱷᱚᱨᱚᱢ ᱵᱚᱱ ᱵᱟᱲᱟᱭ ᱫᱟᱲᱮᱭᱟᱜᱼᱟ, ᱮᱱ ᱦᱤᱞᱳᱜ ᱫᱚᱵᱚᱱ ᱯᱟᱸᱡᱟᱭᱟ ᱥᱟᱨᱱᱟ ᱫᱷᱚᱨᱚᱢ ᱵᱟᱹᱜᱤ ᱠᱟᱛᱮ ᱥᱟᱹᱨᱤ ᱫᱷᱚᱨᱚᱢ᱾ ᱥᱟᱜᱮᱱ ᱫᱟ, ᱟᱵᱚ ᱥᱟᱱᱛᱟᱲ ᱫᱚ ᱢᱟᱨᱟᱜ ᱤᱞ ᱛᱮ ᱥᱟᱡᱟᱣ ᱞᱮᱱᱮ ᱠᱟᱹᱦᱩ, ᱩᱱᱤ ᱢᱟᱨᱟᱜ ᱞᱮᱠᱟ ᱟᱵᱚ ᱦᱚᱸᱵᱚᱱ ᱚᱱᱠᱟᱣ ᱠᱟᱱᱟ ᱭᱟ ᱥᱟᱜᱮᱱ ᱫᱟ᱾ ᱮᱭᱟ ᱵᱚᱠᱚᱧ, ᱮᱭᱟ ᱱᱚᱜᱼᱚᱭ ᱛᱚᱵᱚᱱ ᱮᱛᱚᱦᱚᱵ ᱟᱠᱟᱜᱼᱟ ᱥᱟᱱᱛᱟᱲ ᱟᱛᱩ ᱨᱮ ᱫᱩᱨᱜᱟᱹ ᱯᱩᱡᱟᱹ, ᱜᱚᱱᱮᱥ ᱯᱩᱡᱟᱹ, ᱥᱚᱨᱚᱥᱚᱛᱤ ᱯᱩᱡᱟᱹ᱾ ᱟᱨ ᱱᱚᱜᱼᱚᱭ ᱛᱮ ᱧᱮᱞ ᱢᱮᱥᱮ, ᱥᱟᱠᱨᱟᱛ ᱯᱚᱨᱚᱵᱽ ᱨᱮ ᱵᱩᱰᱷᱤ ᱜᱟᱹᱲᱤ ᱮᱱᱮᱡ ᱵᱚᱫᱚᱞ ᱛᱮ ᱴᱩᱥᱩ ᱫᱤᱯᱤᱞ ᱠᱟᱛᱮ ᱴᱩᱥᱩ ᱵᱚᱱ ᱮᱱᱮᱡ ᱠᱟᱱᱟ᱾ ᱟᱨ ᱧᱮᱞ ᱢᱮᱥᱮ ᱵᱚᱠᱚᱧ, ᱮᱭᱟ ᱫᱚᱝ ᱥᱟᱞ ᱞᱟᱜᱽᱲᱮ ᱥᱟᱞ ᱟᱠᱷᱲᱟ ᱨᱮ ᱵᱟᱹᱱᱩᱜ ᱠᱚᱣᱟ ᱢᱟᱹᱫᱟᱹᱲᱤᱭᱟᱹ ᱠᱚ, ᱵᱟᱹᱱᱩᱜ ᱠᱚᱣᱟ ᱱᱟᱪᱚᱱᱤᱭᱟᱹ ᱠᱚ᱾ ᱥᱟᱜᱮᱱ ᱫᱟ, ᱜᱟᱰᱟ ᱫᱟᱜ ᱞᱮᱠᱟ ᱟᱵᱚᱣᱟᱜ ᱞᱟᱹᱭ ᱞᱟᱠᱪᱟᱨ ᱫᱷᱚᱨᱚᱢ ᱠᱚᱨᱚᱢ ᱟᱹᱛᱩ ᱰᱚᱭᱞᱟᱝ ᱪᱟᱞᱟᱜ ᱠᱟᱱᱟ ᱭᱟ᱾ ᱦᱳᱭ ᱭᱟ ᱵᱚᱠᱚᱧ, ᱟᱵᱚ ᱥᱟᱱᱛᱟᱲ ᱦᱚᱯᱚᱱ ᱡᱩᱫᱤ ᱵᱟᱧᱪᱟᱣ ᱵᱚᱱ ᱛᱟᱦᱮᱱᱟ, ᱛᱚᱵᱮ ᱩᱱᱠᱩ ᱡᱤᱭᱟᱹᱞᱤ ᱥᱮᱸᱫᱽᱨᱟ ᱥᱤᱠᱟᱹᱨᱤᱭᱟᱹ ᱞᱮᱠᱟ ᱵᱟᱧᱪᱟᱣ ᱦᱩᱭᱩᱜ ᱛᱟᱵᱚᱱᱟ ᱭᱟ ᱵᱚᱠᱚᱧ᱾ ᱜᱟᱰᱟ ᱢᱩᱰᱩ ᱨᱮᱱᱟᱜ ᱵᱩᱞᱟᱹᱱ ᱰᱷᱚᱰᱟ ᱨᱮ ᱚᱰᱟᱣ ᱴᱚᱨᱚᱰᱟᱝ ᱨᱮ ᱡᱷᱟᱹᱞᱤ ᱦᱟᱹᱠᱩ ᱞᱮᱠᱟ ᱵᱟᱪᱷᱟᱣ ᱩᱰᱩᱠ ᱦᱩᱭᱩᱜ ᱛᱟᱵᱚᱱᱟ ᱥᱟᱱᱛᱟᱲ ᱡᱟᱹᱛᱤᱭᱟᱜ ᱥᱟᱹᱨᱤ ᱩᱯᱨᱩᱢ᱾ ᱟᱨ ᱵᱚᱠᱚᱧ, ᱭᱟ ᱱᱚᱜᱼᱚᱭ ᱛᱚᱵᱚᱱ ᱮᱛᱚᱦᱚᱵ ᱟᱠᱟᱫᱟ᱾ ᱵᱟᱯᱞᱟ ᱨᱮ ᱫᱤᱠᱩ ᱦᱚᱯᱚᱱ ᱞᱮᱠᱟ ᱢᱤᱫ ᱫᱤᱱ ᱛᱮ ᱵᱟᱯᱞᱟ ᱟᱨ ᱵᱟᱹᱨᱭᱟᱹᱛ ᱠᱚ ᱡᱚᱢ ᱦᱚᱪᱚ ᱨᱮᱭᱟᱜ ᱠᱩᱨᱩᱢᱩᱴᱩ ᱦᱚᱸᱵᱚᱱ ᱛᱮᱭᱟᱨ ᱟᱠᱟᱫᱼᱟ᱾ ᱮ ᱥᱟᱜᱮᱱ ᱫᱟ, ᱞᱟᱹᱭᱫᱟᱹᱧ, ᱟᱹᱰᱤ ᱫᱤᱱ ᱛᱟᱭᱚᱢ ᱞᱟᱝ ᱧᱟᱯᱟᱢ ᱟᱠᱟᱱᱟ ᱟᱨ ᱟᱹᱰᱤ ᱜᱟᱱ ᱜᱮᱞᱟᱝ ᱜᱚᱞᱯᱚ ᱠᱮᱭᱟ᱾ ᱟᱫᱚᱧ ᱢᱮᱱᱫᱟ, ᱚᱱᱟ ᱠᱩᱲᱵᱩ ᱨᱟᱠᱟ ᱥᱮᱫ ᱠᱟᱹᱴᱤᱡ ᱞᱟᱝ ᱪᱟᱞᱟᱣ ᱦᱮᱡ ᱠᱚᱜᱼᱟ᱾ ᱮᱭᱟ ᱵᱚᱠᱚᱧ, ᱮᱭᱟ ᱢᱟᱲᱟᱝ ᱨᱮᱜᱤᱧ ᱵᱟᱲᱟᱭᱟ ᱟᱢ ᱫᱚ ᱢᱤᱫᱴᱮᱱ ᱥᱮᱨᱮᱧ ᱥᱤᱠᱟᱹᱨᱤᱭᱟᱹ ᱨᱩᱥᱤᱠᱟ ᱠᱟᱱᱟᱢ ᱢᱮᱱᱛᱮ᱾ ᱟᱨ ᱛᱮᱦᱮᱧ ᱟᱢᱟᱜ ᱥᱮᱨᱮᱧ ᱟᱸᱡᱚᱢ ᱠᱟᱛᱮ ᱟᱢ ᱥᱟᱶ ᱟᱹᱰᱤ ᱡᱳᱨ ᱧᱟᱯᱟᱢᱚᱜ ᱥᱟᱱᱟ ᱠᱤᱫᱤᱧᱟ᱾ ᱛᱚᱵᱮ ᱭᱟ ᱵᱚᱠᱚᱧ, ᱟᱢᱟᱜ ᱥᱮᱨᱮᱧ ᱞᱮᱠᱟᱛᱮ ᱵᱟᱥᱛᱚᱵ ᱨᱮᱢ ᱠᱟᱹᱢᱤᱭᱮᱫᱼᱟ ᱥᱮ ᱵᱟᱝ, ᱮᱭᱟ ᱱᱚᱣᱟ ᱫᱚ ᱵᱟᱲᱟᱭ ᱵᱟᱹᱱᱩᱜ ᱟᱠᱟᱫ ᱛᱤᱧᱟᱹ᱾ ᱮ ᱥᱟᱜᱮᱱ ᱫᱟ, ᱱᱮ ᱦᱚᱲ ᱫᱚ ᱞᱟᱹᱭ ᱜᱮᱢ ᱵᱟᱲᱟᱭᱟ ᱥᱮ ᱥᱮᱨᱮᱧ ᱜᱮᱢ ᱵᱟᱲᱟᱭᱟ, ᱢᱮᱱᱠᱷᱟᱱ ᱟᱸᱡᱚᱢᱤᱭᱟᱹ ᱠᱚ ᱚᱱᱟ ᱨᱮᱭᱟᱜ ᱦᱮᱲᱮᱢ ᱨᱟᱥᱟ ᱠᱚ ᱧᱟᱢᱮᱜᱼᱟ ᱥᱮ ᱵᱟᱝ, ᱱᱚᱣᱟ ᱢᱟᱛᱚ ᱦᱟᱸᱜ ᱤᱧ ᱦᱚᱸ ᱵᱟᱲᱟᱭ ᱵᱟᱹᱱᱩᱜᱼᱟ᱾ ᱟᱨ ᱟᱢ ᱤᱧ ᱞᱮᱠᱟᱱ ᱡᱩᱣᱟᱹᱱ ᱠᱚᱲᱟ ᱠᱩᱲᱤ ᱡᱩᱫᱤ ᱵᱟᱵᱚᱱ ᱛᱤᱸᱜᱩ ᱩᱨᱤᱡᱚᱜᱼᱟ, ᱛᱟᱦᱞᱮ ᱠᱷᱟᱱ ᱵᱟᱹᱭ ᱵᱟᱹᱭ ᱛᱮ ᱥᱟᱱᱟᱢ ᱥᱟᱱᱛᱟᱲ ᱦᱚᱯᱚᱱ ᱵᱚᱱ ᱟᱫ ᱪᱟᱵᱟᱜᱼᱟ ᱭᱟ᱾ ᱵᱟᱲᱟᱭ ᱢᱮᱭᱟ ᱵᱚᱠᱚᱧ, ᱵᱟᱝᱞᱟᱫᱮᱥ ᱨᱮ 14 ᱠᱳᱴᱤ ᱞᱮᱠᱟ ᱥᱟᱱᱛᱟᱲ ᱢᱮᱱᱟᱜ ᱟᱠᱟᱫ ᱠᱚᱣᱟ᱾ ᱦᱮᱸ, 14 ᱠᱳᱴᱤ ᱞᱮᱠᱟ? ᱦᱳᱭ, 14 ᱠᱳᱴᱤ ᱞᱮᱠᱟ ᱥᱟᱱᱛᱟᱲ ᱢᱮᱱᱟᱜ ᱟᱠᱟᱫ ᱠᱚᱣᱟ᱾ ᱟᱨ ᱩᱱᱠᱩ ᱫᱚ ᱩᱱᱠᱩ ᱪᱷᱟᱹᱛᱤᱠ ᱡᱟᱹᱛᱤ ᱟᱣᱛᱟ ᱨᱮᱜᱮ ᱢᱮᱱᱟᱜ ᱟᱠᱟᱫ ᱠᱚᱣᱟ᱾ ᱟᱵᱚ ᱱᱚᱣᱟ ᱵᱮᱝᱜᱚᱞ, ᱩᱲᱤᱥᱥᱟ, ᱡᱷᱟᱲᱠᱷᱚᱸᱰ ᱨᱮ ᱡᱟᱦᱟᱸ ᱞᱮᱠᱟ ᱞᱟᱠᱪᱟᱨ ᱟᱠᱷᱲᱟ ᱵᱚᱱ ᱥᱟᱹᱦᱤ ᱡᱩᱦᱤ ᱫᱟᱲᱮᱭᱟᱜ ᱠᱟᱱᱟ, ᱩᱱᱠᱩ ᱚᱱᱟ ᱵᱟᱝ ᱠᱚ ᱫᱟᱲᱮᱭᱟᱜᱼᱟ᱾ ᱠᱷᱟᱹᱞᱤ ᱚᱱᱟ ᱢᱚᱛᱚ ᱫᱚ ᱵᱟᱝ ᱭᱟ, ᱟᱭᱳ ᱦᱚᱲ ᱠᱚᱢᱟ ᱡᱟᱦᱟᱸ ᱥᱮᱫ ᱮᱠᱞᱟ ᱵᱟᱝ ᱠᱚ ᱥᱮᱱ ᱫᱟᱲᱮᱭᱟᱜᱼᱟ ᱚᱠᱟ ᱥᱮᱫ ᱦᱚᱸ᱾ ᱚᱱᱠᱟ ᱜᱮ ᱵᱚᱠᱚᱧ, ᱟᱵᱚ ᱢᱟ ᱱᱤᱡᱮᱨᱟᱜ ᱡᱟᱹᱛ ᱫᱷᱚᱨᱚᱢ ᱥᱟᱱᱛᱟᱲ ᱦᱚᱯᱚᱱᱟᱜ ᱥᱟᱹᱨᱤ ᱩᱯᱨᱩᱢ ᱵᱚᱱ ᱟᱫ ᱞᱮᱠᱷᱟᱱ ᱟᱵᱚ ᱦᱚᱸ ᱛᱟᱦᱮᱸ ᱦᱩᱭᱩᱜ ᱛᱟᱵᱚᱱᱟ ᱭᱟ ᱩᱱᱠᱩ ᱪᱷᱟᱹᱛᱤᱠ ᱡᱟᱹᱛᱤᱭᱟᱜ ᱟᱣᱛᱟ ᱨᱮ᱾ ᱥᱟᱜᱮᱱ ᱫᱟ, ᱛᱟᱦᱞᱮ ᱚᱱᱛᱮ ᱜᱮᱞᱟᱝ ᱫᱟᱬᱟ ᱟᱹᱜᱩᱭᱟ᱾ ᱚ ᱟᱪᱪᱷᱟ, ᱤᱭᱟᱹ, ᱚᱱᱛᱮ ᱞᱟᱝ ᱞᱟᱹᱭ ᱫᱚᱢ ᱞᱟᱹᱭ ᱠᱮᱜᱼᱟ, ᱟᱫᱚ ᱤᱧ ᱫᱚ ᱩᱱᱟᱹᱜ ᱵᱟᱹᱧ ᱧᱩᱭ ᱜᱮᱫᱚ ᱦᱟᱸᱜ ᱱᱟᱜ ᱠᱷᱟᱱ, ᱟᱫᱚ ᱮᱭᱟ, ᱟᱫᱚ ᱟᱢ ᱵᱟᱢ ᱧᱩᱭ ᱨᱮᱦᱚᱸ, ᱟᱫᱚ ᱪᱚᱞᱚ ᱥᱮᱞᱟᱝ ᱪᱟᱞᱟᱜᱼᱟ, ᱟᱨ ᱛᱮᱞᱟᱝ ᱧᱮᱞᱟ ᱦᱟᱸᱜ ᱠᱷᱟᱱ ᱪᱚ᱾ ᱟᱪᱪᱷᱟ, ᱛᱚᱵᱮ ᱪᱚᱞᱚ, ᱴᱷᱤᱠ ᱜᱮᱭᱟ᱾ ᱟᱪᱪᱷᱟ ᱵᱚᱠᱚᱧ, ᱛᱚᱵᱮ ᱚᱱᱟ ᱤᱧᱟᱹᱜ ᱜᱟᱹᱰᱤ ᱚᱱᱟ ᱦᱚᱨ ᱫᱷᱟᱨᱮ ᱨᱮᱜᱮᱧ ᱫᱚᱦᱚ ᱦᱚᱴᱚ ᱠᱟᱜᱼᱟ᱾ ᱯᱟᱞᱮ ᱧᱮᱧᱮᱞᱤᱭᱟᱹ ᱪᱟᱞᱟᱜ ᱦᱤᱡᱩᱜ ᱦᱚᱲ ᱠᱚᱣᱟᱜ ᱚᱥᱩᱵᱤᱫᱷᱟ ᱦᱩᱭᱩᱜ᱾ ᱵᱟᱭᱟ ᱥᱟᱜᱮᱱ ᱫᱟ, ᱵᱟᱝ ᱚᱥᱩᱵᱤᱫᱷᱟᱜ ᱛᱟᱠᱚᱣᱟ᱾ ᱟᱨ ᱯᱷᱳᱱ ᱜᱟᱹᱰᱤ ᱠᱚ ᱵᱟᱞᱟᱝ ᱛᱟᱦᱮᱸ, ᱪᱟᱞᱟᱜ ᱟᱞᱟᱝ, ᱫᱮᱡᱚᱜ ᱟᱞᱟᱝ ᱟᱨ ᱱᱤᱛᱚᱜ ᱜᱮᱞᱟᱝ ᱨᱩᱣᱟᱹᱲᱟ ᱦᱟᱸᱜ᱾ ᱟᱪᱪᱷᱟ, ᱴᱷᱤᱠ ᱜᱮᱭᱟ ᱛᱟᱦᱞᱮ, ᱪᱚᱞᱚ ᱞᱟᱝ ᱪᱟᱞᱟᱜᱼᱟ᱾ ᱞᱟᱹᱭᱫᱟᱹᱧ, ᱠᱟᱹᱴᱤᱡ ᱞᱟᱝ ᱧᱩ ᱠᱮᱫᱚ᱾ ᱮᱭᱟ ᱵᱚᱠᱚᱧ, ᱮᱭᱟ ᱢᱟᱥᱮ ᱧᱩᱭ ᱛᱟᱞᱟᱝ ᱢᱮᱥᱮ᱾ ᱟᱪᱪᱷᱟ, ᱛᱟᱦᱞᱮ ᱤᱧ ᱨᱮᱦᱚᱸ ᱧᱩᱭ ᱛᱟᱞᱟᱝᱟ᱾ ᱦᱳᱭ, ᱦᱳᱭ, ᱟᱢ ᱨᱮᱦᱚᱸ ᱧᱩᱭ ᱛᱟᱞᱟᱝ ᱢᱮ ᱱᱟ᱾ ᱮ ᱥᱟᱜᱮᱱ ᱫᱟ, ᱪᱮᱫ ᱮᱢ ᱞᱟᱹᱭᱟᱭᱟ? ᱢᱟᱱᱮ, ᱧᱤᱫᱟᱹ ᱵᱮᱸᱜᱮᱫ ᱫᱚ ᱠᱟᱹᱴᱤᱡ ᱵᱟᱝ ᱧᱩ ᱞᱮᱠᱷᱟᱱ, ᱢᱟᱱᱮ, ᱵᱷᱟᱹᱜᱤ ᱜᱮ ᱵᱟᱝ ᱵᱩᱡᱷᱟᱹᱜᱼᱟ ᱭᱟ᱾ ᱛᱚᱵᱮ ᱵᱚᱠᱚᱧ, ᱮᱭᱟ, ᱧᱩ ᱧᱩ ᱛᱮᱞᱟᱝ ᱵᱟᱹᱲᱛᱤ ᱧᱚᱜ ᱞᱮᱠᱷᱟᱱ ᱫᱚ, ᱮᱭᱟ, ᱵᱟᱞᱟᱝ ᱵᱷᱟᱹᱜᱤᱜᱼᱟ᱾ ᱮᱭᱟ, ᱵᱟᱲᱟᱭ ᱜᱮᱭᱟᱢ ᱛᱚ, ᱤᱧ ᱫᱚ ᱦᱟᱱᱮ ᱟᱹᱰᱤ ᱡᱷᱟᱹᱞ ᱠᱷᱚᱱᱤᱧ ᱦᱮᱡ ᱟᱠᱟᱱᱟ᱾ ᱟᱨ ᱱᱚᱣᱟ ᱠᱚᱨᱮ ᱢᱟ ᱚᱠᱚᱭ ᱦᱚᱸ ᱵᱟᱹᱧ ᱩᱨᱩᱢ ᱠᱚᱣᱟ, ᱟᱨ ᱛᱮᱢᱚᱱ ᱜᱟᱛᱮ ᱠᱚᱦᱚᱸ ᱵᱟᱹᱱᱩᱜ ᱠᱚᱛᱤᱧᱟ᱾ ᱮ, ᱚᱱᱟ ᱫᱚ ᱟᱞᱚᱢ ᱵᱷᱟᱵᱽᱱᱟᱜᱼᱟ, ᱤᱧ ᱛᱚ ᱢᱤᱱᱟᱹᱧᱟ ᱛᱚᱭᱟ᱾ ᱚᱱᱟ ᱦᱚᱛᱮᱡ ᱛᱮ ᱪᱮᱫ ᱦᱚᱛᱮᱡ ᱛᱮ ᱵᱚᱱ ᱜᱟᱛᱮᱜᱼᱟ? ᱪᱚᱞᱚ, ᱪᱚᱞᱚ, ᱚᱱᱛᱮ ᱜᱮᱞᱟᱝ ᱪᱟᱞᱟᱣ ᱞᱮᱱ ᱜᱮ᱾ ᱟᱪᱪᱷᱟ, ᱛᱚᱵᱮ᱾ ᱮ ᱥᱟᱜᱮᱱ ᱫᱟ, ᱥᱟᱜᱮᱱ ᱫᱟᱭᱟ᱾ ᱦᱳᱭ᱾ ᱮ, ᱞᱟᱹᱭ ᱫᱟᱢ ᱯᱟᱹᱣᱨᱟᱹ ᱫᱚ ᱵᱟᱹᱧ ᱧᱩᱭᱟ, ᱟᱫᱚ ᱦᱟᱺᱰᱤ ᱨᱮᱦᱚᱸ ᱵᱟᱝ ᱜᱟᱱ ᱠᱚᱜ ᱛᱮ? ᱮᱭᱟ, ᱤᱧ ᱫᱚ ᱭᱟ ᱯᱟᱹᱣᱨᱟᱹ ᱦᱟᱺᱰᱤ ᱠᱚᱫᱚ ᱩᱱᱟᱹᱜ ᱫᱚ ᱵᱟᱹᱧ ᱧᱩ ᱵᱟᱲᱟᱭ ᱜᱮᱭᱟ᱾ ᱮᱭᱟ, ᱛᱤᱦᱤᱧ ᱛᱮᱫ ᱭᱟ ᱟᱞᱮ ᱥᱮᱫ ᱮᱢ ᱦᱮᱡ ᱠᱟᱱᱟ, ᱵᱟᱠᱷᱟᱱ ᱚᱱᱟᱜᱮ ᱟᱯᱮ ᱥᱮᱫ ᱤᱧ ᱪᱟᱞᱟᱣ ᱞᱮᱱᱠᱷᱟᱱᱮᱢ ᱨᱚᱲᱤᱧᱟ ᱦᱟᱸᱜ ᱡᱮ ᱵᱟᱭ ᱠᱷᱟᱣᱟᱣ ᱞᱤᱫᱤᱧᱟ᱾ ᱟᱫᱚ ᱭᱟ, ᱫᱚᱢᱮᱢ ᱡᱚᱵᱚᱨᱤᱧ ᱠᱟᱱ ᱠᱷᱟᱱ, ᱪᱚᱞᱚ ᱞᱟᱝ ᱧᱮᱞ ᱞᱮᱜᱮ ᱥᱮ ᱪᱮᱫ ᱠᱚ ᱦᱮᱱᱟᱜ ᱟᱠᱟᱫᱟ ᱚᱸᱰᱮ᱾ ᱟᱪᱪᱷᱟ, ᱟᱪᱪᱷᱟ, ᱪᱚᱞᱚ, ᱪᱚᱞᱚ, ᱦᱮᱸ, ᱪᱚᱞᱚ᱾ ᱮ ᱢᱟᱹᱭ, ᱡᱤᱞ ᱵᱷᱟᱹᱡᱤ ᱢᱮᱱᱟᱜᱼᱟ? ᱦᱮᱸ, ᱢᱮᱱᱟᱜ ᱜᱮᱭᱟ᱾ ᱟᱨ ᱛᱤᱱᱟᱹᱜ ᱠᱟᱛᱮ ᱛᱟᱞᱮ ᱥᱚ ᱫᱚ? 50 ᱴᱟᱠᱟ ᱠᱟᱛᱮ ᱥᱚ ᱫᱚ᱾ ᱞᱟᱹᱭ ᱫᱟᱹᱧ, ᱫᱚᱢᱮ ᱫᱟᱢᱮ ᱞᱟᱹᱭᱫᱟ, 50 ᱴᱟᱠᱟ ᱥᱚᱭ ᱞᱟᱹᱭᱫᱟ᱾ ᱮᱭᱟ ᱵᱚᱠᱚᱧ, ᱯᱚᱨᱚᱵᱽ ᱴᱟᱺᱰᱤ ᱵᱚᱞᱮ ᱠᱟᱛᱷᱟ ᱠᱟᱱᱟ᱾ ᱟᱫᱚ ᱟᱵᱚ ᱱᱚᱣᱟ ᱦᱟᱴ ᱯᱟᱛᱟ ᱠᱚᱨᱮ ᱫᱚ ᱡᱟᱦᱟᱸ ᱞᱮᱠᱟ ᱠᱚᱢ ᱠᱟᱛᱮ ᱵᱚᱱ ᱧᱟᱢᱟ, ᱯᱚᱨᱚᱵᱽ ᱴᱟᱺᱰᱤ ᱫᱚ ᱡᱟᱦᱟᱱᱟᱜ ᱟᱠᱚ ᱦᱚᱸᱛᱚ ᱠᱚ, ᱡᱟᱦᱟᱱᱟᱜ ᱠᱚ ᱧᱟᱢ ᱨᱮᱱᱟᱜ ᱠᱚ ᱴᱷᱤᱠ ᱜᱮᱭᱟ, ᱴᱷᱤᱠ ᱜᱮᱭᱟ, ᱦᱟᱯᱮ ᱡᱩᱫᱤᱧ ᱢᱮᱱ ᱞᱟᱜᱟᱭ ᱠᱷᱟᱱ, ᱡᱩᱫᱤ ᱮᱢᱚᱜ ᱠᱷᱟᱱᱮ᱾ ᱦᱳᱭ, ᱦᱳᱭ, ᱫᱩ ᱧᱮᱞᱮ, ᱞᱚᱜᱚᱱ ᱜᱚᱫ ᱛᱟᱞᱟᱝ ᱢᱮ, ᱦᱟᱱᱛᱮ ᱯᱚᱨᱚᱵᱽ ᱠᱚ ᱞᱟᱜᱟᱣ ᱜᱚᱫᱚᱜ ᱠᱟᱱᱟ ᱦᱟᱸᱜ᱾ ᱮ ᱢᱟᱹᱭ, ᱛᱟᱦᱞᱮ 100 ᱜᱨᱟᱢ ᱵᱷᱟᱹᱡᱤ ᱮᱢᱟᱞᱤᱧ ᱢᱮ᱾ ᱮᱱ ᱯᱟᱹᱣᱨᱟᱹ ᱫᱚ ᱠᱚᱢ ᱜᱮ ᱵᱚᱨᱚᱝ ᱮᱢᱟᱞᱤᱧ ᱢᱮ, ᱫᱚᱢᱮ ᱟᱞᱚᱢ ᱫᱟᱜ ᱟᱛᱟᱞᱤᱧᱟ, ᱦᱳᱭ᱾ ᱮᱭᱟ, ᱮ ᱵᱚᱠᱚᱧ, ᱮᱭᱟ, ᱱᱚᱣᱟ ᱫᱚ ᱟᱯᱮ ᱚᱱᱛᱮᱱᱟᱜ ᱯᱟᱹᱨᱣᱟᱹ ᱥᱮ ᱪᱮᱫ ᱭᱟ? ᱦᱮᱸᱭᱟ, ᱟᱞᱮ ᱚᱱᱛᱮ ᱩᱱᱤ ᱩᱨᱩᱢᱮ ᱜᱤᱭᱟᱹᱧ, ᱚᱱᱟ ᱛᱮᱜᱮ ᱟᱫᱚ ᱱᱩᱭ ᱴᱷᱮᱱᱤᱧ ᱟᱹᱜᱩ ᱟᱠᱟᱫ ᱢᱮᱭᱟ᱾ ᱚ ᱦᱚ ᱦᱚ ᱦᱚ᱾ ᱦᱮᱸ, ᱟᱫᱚ ᱟᱸᱡᱚᱢ ᱟᱠᱟᱫᱟᱹᱧ ᱟᱯᱮ ᱚᱱᱛᱮ ᱫᱚ ᱟᱹᱰᱤ ᱮᱠᱫᱚᱢ ᱟᱹᱰᱤ ᱵᱷᱟᱹᱞᱤ ᱯᱟᱹᱨᱣᱟᱹ ᱧᱟᱢᱚᱜᱼᱟ ᱥᱮ ᱪᱮᱫ? ᱦᱮᱸᱭᱟ, ᱚᱱᱮ ᱵᱟᱢ ᱪᱟᱞᱟᱣ ᱵᱟᱲᱟ ᱟᱠᱟᱱ ᱛᱮ? ᱢᱟᱛᱠᱚᱢ ᱫᱟᱨᱮ ᱠᱚ ᱦᱮᱱᱟᱜ ᱛᱟᱞᱮ ᱫᱚᱭᱟ, ᱟᱞᱮ ᱫᱚ ᱢᱟᱛᱠᱚᱢ ᱨᱮᱭᱟᱜ ᱜᱮᱞᱮ ᱵᱮᱱᱟᱣᱟ᱾ ᱚ, ᱟᱪᱪᱷᱟ, ᱟᱪᱪᱷᱟ, ᱟᱪᱪᱷᱟ᱾ ᱪᱟᱞᱟᱣ ᱫᱚᱧ ᱪᱟᱞᱟᱣ ᱵᱟᱲᱟ ᱟᱠᱟᱱᱟ ᱭᱟ, ᱟᱹᱰᱤ ᱥᱮᱫᱟᱭ ᱨᱮ ᱛᱚ, ᱦᱟᱱᱮ ᱤᱥᱠᱩᱞ ᱡᱤᱵᱚᱱ ᱨᱮ᱾ ᱟᱫᱚ ᱭᱟ, ᱥᱚᱢᱚᱭ ᱧᱟᱢ ᱠᱟᱛᱮ ᱪᱟᱞᱟᱣ ᱫᱚ ᱵᱟᱢ ᱪᱟᱞᱟᱜᱼᱟ᱾ ᱮᱭ, ᱦᱟᱯᱮ, ᱵᱷᱟᱹᱡᱤ ᱫᱚ ᱡᱟᱹᱱᱤᱡ ᱮ ᱚᱪᱚᱜ ᱦᱮᱸ, ᱟᱠᱟᱫᱟ᱾ ᱦᱮᱸ, ᱦᱮᱸ, ᱦᱮᱸ᱾ Hello, hello, hello. ᱵᱷᱟᱹᱡᱤ ᱢᱟᱲᱟᱝ ᱱᱚᱛᱮ᱾ ᱮ, ᱥᱟᱜᱮᱱ ᱫᱟ᱾ ᱦᱳᱭ ᱭᱟ᱾ ᱱᱚᱣᱟ ᱵᱷᱟᱹᱡᱤ ᱫᱚ ᱥᱟᱵ ᱛᱟᱲ ᱛᱟᱞᱟᱝ ᱢᱮᱥᱮ᱾ ᱟᱪᱪᱷᱟ, ᱤᱧ ᱢᱟᱧ ᱥᱟᱵ ᱛᱟᱲ᱾ ᱦᱮᱸ ᱢᱟᱹᱭ, ᱪᱩᱝᱜᱤ ᱠᱚᱫᱚ ᱵᱟᱢ ᱟᱹᱜᱩ ᱟᱠᱟᱫ ᱛᱮ? ᱵᱟᱹᱧ ᱟᱹᱜᱩ ᱟᱠᱟᱫᱟ, ᱛᱩᱲᱤᱧ ᱛᱟᱲᱟ ᱥᱟᱰᱮᱭᱮᱱᱟ᱾ ᱚ, ᱦᱮᱸ ᱢᱟ, ᱵᱮᱥ ᱠᱚᱡ ᱛᱮ ᱫᱩᱞ ᱢᱮ, ᱵᱟᱠᱷᱟᱱ ᱦᱤᱨᱤᱡ ᱮᱢᱟᱱᱟ᱾ ᱚ, ᱟᱫᱚ ᱵᱟᱢ ᱞᱟᱹᱭᱮᱫ ᱫᱚ, ᱛᱟᱦᱞᱮ ᱥᱟᱵ ᱜᱚᱲᱚᱣᱟᱢ ᱵᱟᱠᱷᱟᱱ᱾ ᱟᱹᱰᱤ ᱡᱷᱟᱠᱟᱥ ᱜᱮᱭᱟ ᱵᱩᱡᱩᱜ ᱠᱟᱱ ᱫᱚ᱾ ᱮ ᱥᱟᱹᱜᱩᱱ ᱵᱚᱠᱚᱧ, ᱭᱟ ᱛᱤᱱᱟᱹᱜ ᱜᱷᱟᱹᱲᱤᱡ ᱭᱟ? ᱮᱭᱟ, ᱦᱟᱯᱮ ᱟᱫᱚ ᱵᱟᱭ ᱫᱩᱞ ᱞᱮᱠᱷᱟᱱ᱾ ᱱᱚᱜᱼᱚᱭ, ᱟᱨ ᱵᱳᱛᱚᱞ ᱠᱚᱫᱚ ᱦᱟᱸᱜ ᱟᱹᱜᱩ ᱦᱚᱴᱚ ᱠᱟᱹᱛᱤᱧ ᱢᱮ, ᱦᱳᱭ᱾ ᱦᱮᱸ ᱢᱟ, ᱫᱚᱢᱮ ᱥᱟᱺᱜᱤᱧ ᱫᱚ ᱵᱟᱹᱞᱤᱧ ᱪᱟᱞᱟᱜ ᱠᱟᱱᱟ, ᱱᱚᱜᱼᱚ ᱱᱚᱰᱮ ᱠᱟᱹᱴᱤᱡ ᱪᱟᱞᱟᱝ᱾ ᱟᱨ ᱤᱫᱤ ᱜᱚᱫ ᱛᱟᱭ ᱞᱮᱠᱟ᱾ ᱵᱟᱢ ᱩᱨᱩᱢᱤᱧ ᱠᱟᱱᱟ, ᱩᱱᱟᱹᱜ ᱫᱤᱱ ᱠᱷᱚᱱ ᱱᱚᱰᱮ ᱜᱮᱛᱚᱧ ᱦᱟᱛᱟᱣᱟ᱾ ᱵᱟᱝ, ᱟᱫᱚ ᱟᱨᱚ ᱠᱚ ᱦᱤᱡᱩᱜᱼᱟ ᱛᱚ, ᱚᱱᱟᱛᱤᱧ ᱞᱟᱹᱭᱮᱫᱟ᱾ ᱚ ᱦᱚ, ᱟᱫᱚ ᱡᱟᱭᱜᱟ ᱠᱟᱹᱴᱤᱡ ᱠᱚᱢ ᱜᱤᱧ ᱟᱹᱜᱩ ᱠᱟᱫᱟ, ᱚᱱᱟᱛᱮ ᱪᱩᱝᱜᱤ ᱟᱹᱜᱩ ᱠᱚ ᱚᱱᱟᱛᱤᱧ ᱞᱟᱹᱭᱟ ᱥᱮ, ᱚᱱᱟ ᱯᱞᱟᱥᱴᱤᱠ ᱠᱚ ᱟᱹᱜᱩ ᱠᱟᱜ ᱯᱮ᱾ ᱟᱨ ᱱᱚᱰᱮ ᱫᱚᱢ ᱵᱟᱲᱟᱭ ᱜᱮᱭᱟ ᱛᱚ, ᱢᱟᱱᱮ ᱜᱟᱛᱮ ᱠᱚ ᱧᱟᱯᱟᱢ ᱞᱮᱱᱠᱷᱟᱱ ᱠᱟᱹᱴᱤᱡ ᱫᱚ ᱫᱮᱨᱤᱜ ᱜᱮᱭᱟ᱾ ᱴᱷᱤᱠ ᱜᱮᱭᱟ, ᱱᱤᱛᱚᱜ ᱜᱮ ᱦᱟᱸᱜ ᱧᱩ ᱠᱟᱛᱮ ᱞᱤᱧ ᱟᱹᱜᱩ ᱠᱟᱛᱟᱢᱟ᱾ ᱮᱭ, ᱥᱟᱜᱮᱱ ᱫᱟ᱾ ᱦᱳᱭ ᱭᱟ, ᱞᱟᱹᱭ ᱛᱟᱞᱟᱝ ᱢᱮ᱾ ᱚᱱᱟ ᱥᱟᱦᱟ ᱧᱚᱜ ᱨᱮᱞᱟᱝ ᱧᱩᱭᱟ᱾ ᱦᱮᱸ, ᱵᱟᱠᱷᱟᱱ ᱫᱚ ᱵᱷᱚᱞᱮᱱᱴᱤᱭᱟᱨ ᱠᱚᱠᱚ ᱦᱤᱡᱩᱜᱼᱟ᱾ ᱮᱭᱟ, ᱵᱟᱝ ᱭᱟ, ᱚᱱᱟ ᱫᱚ ᱵᱟᱝ᱾ ᱵᱟᱝ, ᱟᱞᱚᱢ ᱵᱚᱛᱚᱨᱚᱜᱼᱟ᱾ ᱤᱧ ᱛᱚ ᱦᱤᱱᱟᱹᱧᱟ, ᱤᱧ ᱛᱚ ᱱᱚᱣᱟ ᱥᱩᱨ ᱥᱩᱯᱩᱨ ᱨᱮᱱ ᱠᱟᱹᱱᱟᱹᱧ᱾ ᱪᱚᱞᱚ᱾ ᱟᱪᱪᱷᱟ, ᱴᱷᱤᱠ ᱜᱮᱭᱟ, ᱪᱚᱞᱚ᱾ ᱮ, ᱪᱟᱠᱷᱱᱟ ᱪᱮᱫ ᱞᱮᱠᱟ ᱜᱟᱱ ᱠᱟᱱᱟ? ᱪᱟᱠᱷᱱᱟ ᱟᱹᱰᱤ ᱢᱚᱡᱽ ᱭᱟ᱾ ᱦᱮᱸ? ᱮᱠᱫᱚᱢ ᱟᱹᱰᱤ ᱢᱚᱡᱽ᱾ ᱟᱪᱪᱷᱟ, ᱥᱟᱜᱮᱱ ᱫᱟ, ᱢᱟᱥᱮ ᱥᱟᱵ ᱢᱮᱥᱮ᱾ ᱟᱪᱪᱷᱟ, ᱢᱟ᱾ ᱥᱟᱜᱮᱱ ᱫᱟ, ᱯᱟᱹᱣᱨᱟᱹ ᱛᱮᱫᱚ ᱟᱹᱰᱤ ᱡᱷᱟᱠᱟᱥ ᱮ ᱮᱢ ᱠᱟᱫ ᱞᱮᱭᱟ᱾ ᱚᱱᱟ ᱠᱷᱟᱹᱛᱤᱨ ᱛᱮ ᱱᱚᱣᱟ ᱟᱞᱮ ᱥᱩᱨ ᱥᱩᱯᱩᱨ ᱨᱮ ᱡᱟᱦᱟᱸ ᱨᱮᱜᱮ ᱯᱚᱨᱚᱵᱽ ᱠᱚ ᱦᱩᱭᱩᱜ, ᱱᱩᱭ ᱢᱟᱹᱭ ᱡᱩᱫᱤ ᱟᱹᱜᱩᱭᱟᱭ ᱥᱮ, ᱤᱧ ᱫᱚ ᱩᱱᱤ ᱴᱷᱮᱱ ᱜᱤᱧ ᱦᱟᱛᱟᱣᱟ᱾ ᱮᱭ, ᱟᱥᱛᱮ ᱟᱥᱛᱮ ᱥᱟᱜᱮᱱ ᱫᱟ, ᱟᱥᱛᱮ ᱟᱥᱛᱮ, ᱟᱥᱛᱮ ᱟᱥᱛᱮ ᱧᱩᱭ ᱢᱮ, ᱟᱥᱛᱮ ᱟᱥᱛᱮ᱾ ᱮᱭᱟ ᱵᱚᱠᱚᱧ, ᱟᱹᱰᱤ ᱫᱤᱱ ᱯᱚᱨ ᱯᱚᱨ ᱧᱩ ᱛᱚ, ᱟᱫᱚ ᱚᱱᱟᱛᱮ ᱠᱟᱹᱴᱤᱡ᱾ ᱟᱨ ᱮᱛᱚ ᱯᱟᱹᱨᱣᱟᱹᱢ ᱦᱟᱛᱟᱣ ᱟᱹᱜᱩ ᱠᱟᱫᱟ, ᱫᱟᱜ ᱜᱮ ᱜᱩᱰᱩ ᱠᱚᱢᱮᱢ ᱮᱢ ᱦᱚᱪᱚ ᱠᱟᱫᱮ ᱫᱚ᱾ ᱵᱟᱭᱟ, ᱚᱱᱟ ᱜᱮᱛᱚ, ᱟᱫᱚ ᱧᱩᱭ ᱠᱷᱟᱱ ᱫᱚ ᱠᱟᱹᱴᱤᱡ ᱵᱷᱟᱜᱮ ᱧᱚᱜ ᱜᱮ ᱧᱩᱭ ᱦᱩᱭᱩᱜᱼᱟ᱾ ᱟᱥᱛᱮ ᱟᱥᱛᱮ ᱢᱮᱛᱟᱢ ᱠᱟᱱᱟ᱾ ᱥᱟᱜᱮᱱ ᱫᱟ, ᱟᱨ ᱠᱟᱹᱴᱤᱡ ᱤᱧ ᱡᱩᱴᱤᱡ ᱟᱢᱟ? ᱵᱟᱭᱟ, ᱵᱟ, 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 ᱮᱠᱫᱚᱢ᱾ ᱛᱟᱦᱞᱮ ᱢᱤᱫ ᱵᱳᱛᱚᱞ ᱯᱟᱹᱣᱨᱟᱹ ᱮᱠᱞᱟ ᱛᱮᱜᱮ ᱪᱟᱵᱟᱭ ᱦᱩᱭᱩᱜ ᱛᱤᱧ ᱛᱮ᱾ ᱮᱭ ᱛᱚ, ᱤᱧ ᱫᱚ ᱟᱫᱚ ᱵᱟᱹᱧ ᱧᱩ ᱵᱟᱲᱟᱭ ᱜᱮᱭᱟ ᱛᱚ᱾ ᱛᱟᱦᱞᱮ ᱭᱟ, ᱢᱤᱫ ᱵᱳᱛᱚᱞᱤᱧ ᱦᱟᱛᱟᱣ ᱠᱮᱫ ᱫᱚ᱾ ᱥᱟᱜᱮᱱ ᱫᱟ, ᱛᱟᱦᱞᱮ ᱭᱟ, ᱚᱱᱛᱮ ᱛᱤᱱᱟᱹᱜ ᱡᱷᱟᱹᱞᱮᱢ ᱥᱮᱱ ᱫᱟᱲᱮᱭᱟᱫᱟ ᱭᱟ? ᱢᱟᱱᱮ ᱠᱚᱞᱮᱡᱽ ᱠᱚ ᱭᱟᱢ ᱪᱟᱞᱟᱣ ᱞᱮᱱᱟ ᱥᱮ ᱵᱟᱝ? ᱚ, ᱭᱟ, ᱪᱟᱞᱟᱣ ᱫᱚ ᱪᱟᱞᱟᱣ ᱜᱮ, ᱟᱫᱚ ᱫᱚᱢᱮ ᱮᱠᱴᱟ ᱫᱚ ᱵᱟᱝ ᱭᱟ, ᱳᱭ ᱜᱨᱮᱡᱩᱭᱮᱥᱚᱱ ᱠᱚ ᱮᱢ ᱵᱟᱲᱟ ᱠᱟᱛᱮ ᱱᱚᱜᱼᱚᱭ ᱟᱫᱚ ᱴᱩᱠ ᱴᱟᱠ ᱱᱚᱣᱟ ᱠᱚᱜᱮ ᱚᱞ ᱵᱟᱲᱟ ᱦᱩᱭᱩᱜ ᱠᱟᱱᱟ᱾ ᱟᱪᱪᱷᱟ᱾ ᱟᱨ ᱤᱧ ᱦᱚᱸ, ᱢᱟᱱᱮ, ᱪᱮᱫ ᱤᱧ ᱞᱟᱹᱭᱟ, ᱢᱟᱫᱽᱫᱷᱚᱢᱤᱠ ᱮᱢ ᱛᱟᱭᱚᱢ ᱫᱚ, ᱢᱟᱱᱮ, HS ᱨᱤᱧ ᱵᱷᱩᱨᱛᱤ ᱫᱚᱧ ᱵᱷᱩᱨᱛᱤ ᱞᱮᱱ ᱜᱮᱭᱟ᱾ ᱟᱫᱚ ᱪᱮᱫ ᱤᱧ ᱞᱟᱹᱭᱟᱢᱟ? ᱥᱟᱯᱲᱟᱣ ᱢᱤᱱᱟᱹᱧᱟ᱾ ᱟᱪᱪᱷᱟ᱾ HS ᱨᱮ, ᱟᱫᱚ ᱚᱱᱟᱛᱤᱧ ᱵᱟᱹᱜᱤ ᱠᱮᱫᱟ᱾ ᱟᱨ ᱱᱮᱛᱟᱨ ᱨᱮ ᱪᱟᱹᱠᱨᱤ ᱧᱟᱢ ᱢᱟᱱᱮ ᱟᱵᱚ ᱥᱟᱱᱛᱟᱲ ᱦᱚᱯᱚᱱᱟᱜ ᱫᱚ ᱪᱮᱫ ᱟᱹᱰᱤ ᱢᱤᱫᱴᱮᱱ ᱢᱟᱨᱟᱝ ᱡᱤᱱᱤᱥ ᱠᱟᱱᱟ᱾ ᱱᱮᱛᱟᱨ ᱫᱚ ᱟᱵᱚ ᱥᱟᱱᱛᱟᱲ ᱦᱚᱯᱚᱱ ᱯᱟᱲᱦᱟᱣ ᱠᱟᱛᱮ ᱫᱚ ᱪᱟᱹᱠᱨᱤ ᱵᱟᱵᱚᱱ ᱧᱟᱢᱮᱜᱼᱟ᱾ ᱥᱟᱜᱮᱱ ᱫᱟ᱾ ᱦᱳᱭ᱾ ᱛᱟᱦᱞᱮ ᱤᱭᱟᱹ ᱠᱚᱢ ᱢᱟᱹᱨ ᱜᱮᱭᱟ ᱥᱮ ᱵᱟᱝ ᱭᱟ? ᱵᱤᱲᱤ ᱠᱚ, ᱥᱤᱜᱟᱨᱮᱴ ᱠᱚ? ᱮ ᱵᱟᱝ ᱵᱟᱵᱟ, ᱚᱱᱟ ᱠᱚᱫᱚ ᱭᱟ ᱵᱟᱹᱧ ᱢᱟᱹᱨ ᱜᱮᱭᱟ᱾ ᱮᱭᱟ, ᱛᱮᱦᱮᱧ ᱛᱮᱫ ᱧᱩᱭ ᱢᱮ, ᱤᱧ ᱥᱟᱶ ᱦᱚᱛᱮᱡ ᱛᱮ᱾ ᱵᱟᱵᱟ, ᱱᱚᱜᱼᱚᱭ ᱯᱟᱹᱨᱣᱟᱹ ᱧᱩ ᱜᱮ, ᱱᱚᱣᱟ ᱜᱮ ᱟᱹᱰᱤ ᱩᱛᱟᱹᱨ᱾ ᱟᱫᱚ ᱢᱟᱥᱮ, ᱟᱫᱚ ᱟᱢ ᱧᱩ᱾ ᱵᱟᱭᱟ, ᱤᱧ ᱫᱚ, ᱟᱢ ᱧᱩᱭ ᱛᱟᱞᱟᱝ ᱢᱮᱥᱮ ᱱᱟᱦᱟᱜ ᱢᱟ᱾ ᱥᱟᱜᱮᱱ ᱫᱚ ᱡᱚᱛᱚ ᱜᱮᱢ ᱵᱟᱫ ᱠᱟᱹᱴᱤᱭᱮᱫᱟ, ᱪᱮᱫ ᱦᱚᱸ ᱚᱱᱠᱟ ᱨᱟᱹᱥᱠᱟᱹ ᱥᱟᱞᱟᱜ ᱫᱚ ᱵᱟᱢ ᱦᱟᱛᱟᱣᱮᱫ᱾ ᱭᱟ, ᱱᱚᱜᱼᱚᱭ ᱯᱟᱹᱨᱣᱟᱹ ᱧᱩᱭᱮᱫᱼᱟ, ᱭᱟ, ᱱᱚᱣᱟ ᱛᱮᱜᱮ ᱟᱫᱚ ᱟᱞᱟᱝ ᱫᱚ ᱦᱟᱸᱜ ᱴᱷᱤᱠ ᱜᱮᱭᱟ ᱢᱟ᱾ ᱛᱚᱵᱮ ᱭᱟ ᱵᱚᱠᱚᱧ, ᱟᱵᱚᱣᱟᱜ ᱨᱟᱡᱽ ᱵᱷᱟᱥᱟ ᱚᱵᱷᱟᱵ ᱠᱷᱟᱹᱛᱤᱨ ᱛᱮ ᱟᱵᱚ ᱫᱚ ᱱᱤᱛ ᱦᱚᱸ ᱛᱟᱭᱱᱚᱢ ᱨᱮᱜᱮ ᱢᱮᱱᱟᱜ ᱟᱠᱟᱫ ᱵᱚᱱᱟ᱾ ᱱᱚᱜᱼᱚᱭ ᱱᱚᱛᱮ ᱠᱚᱭᱚᱜ ᱢᱮᱥᱮ, ᱚᱱᱟ ᱠᱩᱲᱵᱩᱨ ᱟᱠᱷᱲᱟ ᱥᱮᱫ ᱱᱚᱛᱮ ᱧᱮᱞ ᱢᱮ, ᱯᱟᱹᱨᱣᱟᱹ ᱟᱹᱠᱷᱨᱤᱧ ᱦᱚᱲ ᱛᱮᱠᱚ ᱯᱮᱨᱮᱡ ᱪᱟᱵᱟ ᱟᱠᱟᱫᱟ ᱭᱟ᱾ ᱟᱵᱚᱣᱟᱜ ᱨᱟᱡᱽ ᱵᱷᱟᱥᱟ ᱛᱟᱦᱮᱸ ᱞᱮᱱᱠᱷᱟᱱ ᱵᱟᱡᱟᱨ ᱨᱮ ᱡᱟᱦᱟᱸ ᱞᱮᱠᱟ ᱧᱮᱞᱚᱜᱼᱟ, ᱦᱟᱞᱫᱟᱨ ᱢᱟᱨᱠᱮᱴ, ᱢᱩᱥᱞᱤᱢ ᱢᱟᱨᱠᱮᱴ, ᱚᱱᱠᱟ ᱜᱮ ᱵᱟᱡᱟᱨ ᱨᱮ ᱧᱮᱞᱚᱜᱚᱜᱼᱟ ᱠᱷᱮᱨᱣᱟᱞ ᱢᱟᱨᱠᱮᱴ᱾ ᱛᱚᱵᱮ ᱥᱟᱜᱮᱱ ᱫᱟ, ᱡᱟᱦᱟᱸ ᱜᱮᱢ ᱞᱟᱹᱭ, ᱟᱵᱚ ᱥᱟᱱᱛᱟᱲ ᱛᱤᱱᱟᱹᱜ ᱫᱤᱱ ᱵᱟᱝ ᱵᱚᱱ ᱡᱩᱢᱤᱫᱚᱜᱼᱟ, ᱩᱱᱟᱹᱜ ᱫᱤᱱ ᱫᱚ ᱚᱱᱠᱟ ᱜᱮᱵᱚᱱ ᱛᱟᱦᱮᱱᱟ᱾ ᱮᱭᱟ ᱵᱚᱠᱚᱧ, ᱮᱭᱟ ᱥᱩᱥᱟᱹᱨ ᱠᱟᱹᱢᱤᱢ ᱞᱟᱦᱟᱭ ᱠᱷᱟᱱ ᱟᱢ ᱢᱟᱲᱟᱝ ᱥᱩᱥᱟᱹᱨᱚᱜ ᱢᱮ, ᱟᱢᱟᱝ ᱜᱷᱟᱨᱚᱸᱡᱽ ᱥᱩᱥᱟᱹᱨ ᱢᱮ, ᱟᱹᱛᱩ ᱥᱩᱥᱟᱹᱨ ᱢᱮ, ᱛᱚᱵᱮ ᱮᱱᱟ ᱫᱤᱥᱚᱢ ᱨᱮᱭᱟᱜ ᱮᱢ ᱥᱩᱥᱟᱹᱨ ᱫᱟᱲᱮᱭᱟᱜᱼᱟ᱾ ᱟᱨ ᱟᱵᱚ ᱡᱮ ᱢᱤᱫᱴᱮᱱ ᱚᱨᱠᱮᱥᱴᱟᱨ ᱛᱟᱞᱟᱛᱮ ᱞᱟᱠᱪᱟᱨ ᱫᱚ ᱥᱟᱵ ᱫᱚᱦᱚᱭᱮᱫᱟ ᱵᱚᱱ, ᱚᱱᱟ ᱛᱮᱫᱚ ᱞᱟᱠᱪᱟᱨ ᱢᱟᱨᱪᱟᱣ ᱮᱫᱟ ᱵᱚᱱ᱾ ᱮ ᱥᱟᱜᱮᱱ ᱫᱟ, ᱧᱮᱞ ᱢᱮ, ᱮᱴᱟᱜ ᱮᱴᱟᱜ ᱯᱚᱱᱚᱛ ᱨᱮ ᱡᱟᱦᱟᱸᱭ ᱦᱮᱸᱫᱮ ᱨᱤᱢᱤᱞ ᱜᱩᱨᱞᱟᱹᱜ ᱠᱟᱱᱟ ᱟᱨ ᱵᱷᱟᱱᱰᱚ ᱞᱮᱠᱟ ᱵᱟᱹᱲᱤᱡ ᱚᱨᱥᱚᱝ ᱠᱚ ᱚᱴᱟᱝ ᱦᱤᱡᱩᱜ ᱠᱟᱱᱟ, ᱮᱭᱟ, ᱚᱱᱟ ᱟᱯᱮ ᱨᱟᱹᱥᱠᱟᱹ ᱥᱟᱞᱟᱜ ᱯᱮ ᱟᱛᱟᱝ ᱫᱟᱨᱟᱢ ᱠᱟᱱᱟ᱾ ᱟᱨ ᱚᱱᱟ ᱛᱮᱭᱟ ᱱᱤᱛᱚᱜ ᱱᱚᱜᱼᱚᱭ ᱪᱷᱟᱨᱟᱣ ᱤᱫᱤᱜ ᱠᱟᱱᱟ᱾ ᱟᱞᱮ ᱞᱮ ᱟᱛᱟᱝ ᱫᱟᱨᱟᱢ ᱟᱠᱟᱫᱟ᱾ ᱦᱮᱸ, ᱦᱮᱸ, ᱤᱧ ᱫᱩᱧ ᱢᱮᱱᱟ ᱟᱯᱮ ᱯᱮ ᱟᱛᱟᱝ ᱫᱟᱨᱟᱢ ᱟᱠᱟᱫᱟ᱾ ᱟᱯᱮ ᱟᱹᱛᱩ ᱨᱮ ᱡᱩᱫᱤ ᱯᱮ ᱡᱟᱸᱜᱮ ᱜᱮᱭᱟ, ᱛᱟᱦᱞᱮ ᱚᱱᱟ ᱵᱟᱝ ᱪᱷᱟᱨᱟᱣ ᱠᱚᱜᱼᱟ? ᱮᱭᱟ, ᱱᱚᱣᱟ ᱪᱷᱟᱨᱟᱣ ᱨᱮᱫᱚ ᱟᱞᱮ ᱫᱚ ᱫᱟᱭᱤ ᱫᱚ ᱵᱟᱞᱮ ᱦᱩᱭᱩᱜᱼᱟ᱾ ᱤᱧ ᱫᱩᱧ ᱢᱮᱱᱟ ᱫᱟᱭᱤ ᱫᱚ ᱟᱯᱮ ᱜᱮ, ᱪᱮᱫᱟᱜ ᱥᱮ ᱟᱯᱮ ᱫᱚ ᱚᱱᱟ ᱥᱩᱨ ᱨᱮᱱ ᱠᱟᱱᱟ ᱯᱮ᱾ ᱮᱭᱟ, ᱮᱞᱟᱝ ᱫᱚ ᱟᱯᱮ ᱜᱮᱯᱮ ᱧᱟᱢᱟ, ᱟᱨ ᱚᱱᱟ ᱮᱞᱟᱝ ᱱᱤᱛᱚᱜ ᱟᱞᱮ ᱯᱮ ᱧᱟᱢ ᱦᱚᱪᱚᱭᱮᱫ ᱞᱮᱭᱟ᱾ ᱮᱭᱟ ᱥᱟᱹᱜᱩᱱ, ᱮᱭᱟ, ᱱᱚᱝᱠᱟ ᱫᱚ ᱟᱞᱚ ᱥᱮᱢ ᱨᱚᱲᱟ᱾ ᱟᱫᱚ ᱪᱮᱫᱟᱜ ᱵᱟᱹᱧ ᱨᱚᱲᱟ ᱥᱟᱜᱮᱱ ᱫᱟ? ᱱᱚᱜᱼᱚᱭ ᱢᱤᱫ ᱫᱷᱟᱣ ᱦᱟᱸᱜ ᱟᱯᱮ ᱚᱱᱛᱮ, ᱢᱟᱱᱮ ᱥᱚᱨᱚᱥᱚᱛᱤ ᱯᱩᱡᱟᱹ ᱦᱤᱞᱳᱜ ᱜᱤᱨᱟᱹ ᱟᱥᱮᱱᱤᱧ ᱪᱟᱞᱟᱣ ᱟᱠᱟᱱᱟ᱾ ᱟᱫᱚ ᱡᱟᱦᱟᱸ ᱟᱹᱛᱩ ᱨᱮᱜᱮ ᱵᱚᱞᱚᱜ ᱠᱟᱱ, ᱭᱟ ᱚᱸᱰᱮ ᱜᱤᱧ ᱧᱮᱞ ᱫᱟ ᱵᱚᱸᱜᱟ ᱢᱮᱲ᱾ ᱟᱨ ᱡᱟᱦᱟᱸ ᱟᱹᱛᱩ ᱨᱮ ᱟᱹᱭᱩᱵ ᱟᱹᱫᱤᱧ, ᱚᱸᱰᱮ ᱫᱩᱧ ᱛᱟᱦᱮᱸᱭᱮᱱᱟ, ᱢᱟᱱᱮ ᱤᱧ ᱠᱟᱹᱠᱤ ᱛᱟᱠᱚ ᱴᱷᱮᱱ᱾ ᱟᱫᱚ ᱟᱹᱭᱩᱵ ᱵᱮᱲᱟ ᱜᱚᱞᱯᱚ ᱠᱚ ᱢᱤᱛᱟᱹᱧ ᱠᱟᱱᱟ, ᱞᱟᱹᱭ ᱫᱟᱠᱚ, "ᱦᱮᱸ ᱵᱟᱹᱵᱩ, ᱟᱯᱮ ᱥᱮᱫ ᱫᱚ ᱱᱚᱣᱟ ᱯᱩᱡᱟᱹ ᱠᱚᱯᱮ ᱢᱟᱱᱟᱣᱟ ᱥᱮ ᱵᱟᱝ? ᱟᱞᱮ ᱥᱮᱫ ᱫᱚ ᱱᱚᱜᱼᱚ ᱱᱚᱝᱠᱟ, ᱢᱟᱱᱮ ᱫᱤᱠᱩ ᱟᱹᱛᱩ ᱞᱮᱠᱟᱢ ᱵᱩᱡᱷᱟᱹᱣ ᱜᱚᱫᱟ᱾" ᱟᱫᱚ ᱟᱨ ᱠᱚ ᱞᱟᱹᱭ ᱫᱟ ᱡᱮ ᱵᱷᱟᱥᱟᱱ ᱦᱤᱞᱳᱜ ᱢᱟ ᱞᱟᱜᱽᱬᱮ ᱞᱮ ᱮᱱᱮᱡ᱾ ᱮᱭᱟ, ᱦᱚᱸᱜᱼᱚ ᱱᱟ ᱠᱚ ᱯᱩᱡᱟᱹ ᱠᱚᱫᱚ ᱟᱞᱮ ᱚᱱᱛᱮ ᱫᱚ ᱵᱟᱝ ᱛᱟᱦᱮᱸ ᱠᱟᱱᱟ᱾ ᱱᱤᱛᱚᱜ ᱟᱯᱮ ᱠᱚᱣᱟᱜ ᱧᱮᱞ ᱠᱟᱛᱮ ᱜᱮᱛᱚ ᱟᱞᱮ ᱥᱮᱫ ᱦᱚᱸᱠᱚ ᱠᱚᱨᱟᱣ ᱮᱫᱟ᱾ ᱮᱭᱟ ᱵᱚᱠᱚᱧ, ᱮᱭᱟ ᱱᱟᱦᱟᱜ ᱫᱚ ᱜᱚᱴᱟ ᱜᱮ ᱥᱚᱢᱟᱱ ᱟᱠᱟᱱᱟ, ᱠᱷᱟᱹᱞᱤ ᱢᱟᱱ ᱫᱤᱥᱚᱢ ᱢᱚᱛᱚ ᱫᱚ ᱵᱟᱝ᱾ ᱮᱭᱟ ᱱᱟᱦᱟᱜ ᱫᱚ ᱧᱮᱞ ᱢᱮ, ᱜᱚᱴᱟ ᱜᱮᱠᱚ ᱚᱱᱠᱟ ᱠᱚ ᱞᱟᱜᱽᱲᱮ ᱠᱚᱠᱚ ᱮᱱᱮᱡ ᱵᱟᱲᱟᱭᱮᱫᱼᱟ ᱵᱷᱟᱥᱟᱱ ᱦᱤᱞᱳᱜ᱾ ᱟᱨ ᱢᱤᱫ ᱫᱷᱟᱣ ᱥᱟᱜᱮᱱ ᱫᱟ, ᱟᱯᱮ ᱚᱱᱛᱮ ᱜᱮ ᱵᱟᱹᱨᱭᱟᱹᱛᱚᱜ ᱞᱮ ᱪᱟᱞᱟᱣ ᱟᱠᱟᱱᱟ᱾ ᱟᱫᱚ ᱵᱟᱹᱨᱭᱟᱹᱛ ᱰᱟᱹᱦᱤ ᱨᱮ ᱦᱟᱸᱜ, ᱢᱟᱱᱮ ᱠᱩᱲᱤ ᱜᱤᱫᱽᱨᱟᱹ ᱚᱲᱟᱜ ᱨᱮᱭᱟᱜ, ᱢᱟᱱᱮ ᱵᱟᱹᱨᱭᱟᱹᱛ ᱫᱟᱠᱟ, ᱢᱟᱱᱮ ᱵᱷᱚᱡᱽ ᱫᱟᱠᱟ ᱠᱚ ᱮᱢᱟᱞᱮ ᱠᱟᱱᱟ᱾ ᱟᱫᱚ ᱟᱞᱮ ᱫᱚᱞᱮ ᱢᱮᱱᱮᱜᱼᱟ, ᱵᱟᱞᱮ ᱡᱚᱢᱟ ᱟᱨ ᱮᱢ ᱦᱚᱸ ᱵᱟᱞᱮ ᱮᱢᱟ᱾ ᱟᱫᱚ ᱠᱚ ᱢᱮᱱᱮᱜᱼᱟ, ᱟᱯᱮ ᱫᱚᱯᱮ ᱮᱢᱚᱜ ᱟᱨ ᱵᱟᱯᱮ ᱮᱢᱚᱜ, ᱟᱞᱮ ᱞᱮ ᱮᱢᱟ ᱯᱮ ᱠᱟᱱᱟ, ᱡᱚᱢ ᱦᱩᱭᱩᱜ ᱛᱟᱯᱮᱭᱟ᱾ ᱟᱞᱮ ᱫᱚᱞᱮ ᱜᱚᱴᱟᱣ ᱠᱟᱫᱟ, ᱫᱟᱨ ᱩᱫᱽᱫᱟᱹᱨ ᱠᱟᱛᱮ ᱨᱮᱦᱚᱸ ᱵᱟᱹᱨᱭᱟᱹᱛ ᱠᱚ ᱵᱷᱚᱡᱽ ᱫᱟᱠᱟ ᱡᱚᱢ ᱦᱚᱪᱚ ᱠᱚ ᱦᱩᱭᱩᱜᱼᱟ᱾ ᱟᱨ ᱡᱟᱦᱟᱸ ᱛᱤᱱᱟᱹᱜ ᱜᱮ ᱟᱱᱴᱟᱜ ᱠᱩᱲᱟᱹᱜ᱾ ᱮᱭᱟ ᱵᱚᱠᱚᱧ, ᱮᱭᱟ ᱢᱤᱫᱴᱮᱱ ᱯᱟᱹᱦᱤᱞ ᱥᱮᱨᱮᱧ ᱮᱢ ᱟᱸᱡᱚᱢ ᱟᱠᱟᱫᱟ ᱥᱮ ᱵᱟᱝ? ᱮᱭᱟ ᱚᱱᱟ ᱥᱮᱨᱮᱧ ᱫᱚ ᱱᱚᱝᱠᱟᱱᱟ, ᱦᱮᱸᱥᱟᱜ ᱥᱟᱠᱟᱢ ᱫᱚ ᱪᱩᱯᱤᱭᱟᱱᱟ, ᱵᱟᱲᱮ ᱥᱟᱠᱟᱢ ᱫᱚ ᱥᱚᱢᱟᱱ ᱜᱮᱭᱟ᱾ ᱜᱟᱲ ᱠᱷᱚᱱ ᱫᱚ ᱨᱟᱱᱤ ᱟᱞᱚ ᱥᱮᱢ ᱞᱚᱰᱚᱠᱚᱜᱼᱟ, ᱥᱟᱱᱟᱢ ᱫᱤᱥᱚᱢ ᱱᱟᱹᱲᱤ ᱥᱚᱢᱟᱱ ᱜᱮᱭᱟ᱾ ᱮᱭᱟ ᱚᱱᱟ ᱥᱮᱨᱮᱧ ᱠᱟᱛᱷᱟ ᱞᱮᱠᱟᱛᱮ ᱟᱯᱮ ᱟᱞᱮ ᱠᱟᱛᱷᱟ ᱫᱚ ᱟᱞᱚ ᱥᱮᱢ ᱨᱚᱲᱟ᱾ ᱮᱭᱟ ᱱᱚᱣᱟ ᱠᱚ ᱪᱤᱠᱟᱹ ᱛᱮᱵᱚᱱ ᱴᱮᱠᱟᱣᱟ? ᱮᱭᱟ ᱱᱚᱣᱟ ᱨᱚᱲ ᱛᱟᱞᱟᱝ ᱢᱮ᱾ ᱮ ᱥᱟᱜᱮᱱ ᱫᱟ, ᱟᱢ ᱫᱚ ᱢᱤᱫᱴᱟᱝ ᱚᱱᱚᱞᱤᱭᱟᱹ ᱠᱟᱱᱟᱢ ᱛᱚ᱾ ᱟᱢ ᱠᱤ ᱟᱯᱮ ᱟᱛᱳ ᱨᱮ ᱥᱚᱨᱚᱥᱚᱛᱤ ᱯᱩᱡᱟᱹᱢ ᱢᱟᱱᱟᱣ ᱟᱠᱟᱫ ᱠᱚᱣᱟ? ᱵᱟᱢ ᱢᱟᱱᱟᱣ ᱟᱠᱟᱫ ᱠᱚᱣᱟ᱾ ᱟᱢ ᱠᱤ ᱟᱯᱮ ᱟᱛᱳ ᱨᱮ ᱚᱨᱠᱮᱥᱴᱟᱨᱮᱢ ᱢᱟᱱᱟᱣ ᱟᱠᱟᱫ ᱠᱚᱣᱟ? ᱵᱟᱢ ᱢᱟᱱᱟᱣ ᱟᱠᱟᱫ ᱠᱚᱣᱟ᱾ ᱪᱮᱫᱟᱜ ᱥᱮ ᱤᱧ ᱟᱯᱮ ᱟᱛᱳ ᱨᱮᱢᱟ ᱦᱟᱱᱮ ᱢᱤᱫ ᱫᱷᱟᱣ ᱚᱨᱠᱮᱥᱴᱟᱨ ᱤᱧᱤᱧ ᱠᱚᱨᱟᱣ ᱟᱹᱜᱩ ᱟᱠᱟᱫᱼᱟ᱾ ᱟᱨ ᱚᱱᱟ ᱢᱚᱛᱚ ᱫᱚ ᱪᱮᱫᱟᱜ, ᱟᱯᱮ ᱚᱱᱛᱮ ᱠᱷᱚᱱ ᱡᱤᱭᱟᱹᱛ ᱵᱟᱨᱮᱛ ᱮᱸᱜᱟᱛᱮ ᱢᱤᱫ ᱜᱟᱹᱰᱤ ᱠᱚ ᱦᱤᱡᱩᱜᱼᱟ᱾ ᱟᱞᱮ ᱫᱚ ᱵᱟᱝ, ᱟᱞᱮ ᱥᱮᱫ ᱚᱱᱛᱮ ᱫᱚ ᱡᱤᱭᱟᱹᱛ ᱵᱟᱨᱮᱛ ᱢᱟᱱᱮ 14 ᱡᱚᱱ, ᱚᱱᱟ ᱦᱚᱸ ᱜᱟᱱᱚᱜ ᱥᱟᱹᱜᱟᱹᱭ ᱠᱚ᱾ ᱟᱨ ᱟᱯᱮ ᱫᱚ ᱚᱠᱚᱭ ᱢᱟᱢᱟ, ᱚᱠᱚᱭ ᱠᱟᱠᱤ, ᱡᱟᱛᱮ ᱡᱷᱚᱛᱚ ᱯᱮ ᱦᱤᱡᱩᱜ᱾ ᱮᱭᱟ, ᱱᱚᱝᱠᱟ ᱠᱟᱛᱮᱫ ᱜᱮᱛᱚ ᱭᱟ ᱥᱮᱨᱣᱟ ᱨᱮᱭᱟᱜ ᱟᱹᱨᱤᱪᱟᱹᱞᱤ ᱫᱚᱯᱮ ᱠᱚᱞᱥᱟ ᱢᱟᱸᱜᱟᱞ ᱮᱫᱟ᱾ ᱮᱭᱟ, ᱞᱟᱹᱴᱩ ᱦᱚᱲ ᱫᱚ ᱞᱟᱹᱴᱩ ᱜᱮᱠᱚ ᱵᱟᱹᱲᱤᱡᱮᱜᱼᱟ, ᱥᱟᱶᱛᱮ ᱟᱵᱚ ᱦᱚᱸᱵᱚᱱ ᱵᱟᱹᱲᱤᱡᱮᱫ ᱜᱮᱭᱟ᱾ ᱮᱭᱟ, ᱩᱱᱠᱩ ᱠᱤᱥᱟᱹᱬ ᱦᱚᱲ ᱟᱨ ᱪᱟᱹᱠᱨᱤ ᱦᱚᱲ ᱜᱮᱛᱚ ᱠᱚ ᱩᱫᱩᱜ ᱥᱮᱬᱟ ᱟᱵᱚᱱ ᱠᱟᱱᱟ ᱭᱟ᱾ ᱪᱩᱞᱦᱟᱹ ᱠᱷᱚᱱ ᱮᱛᱚᱦᱚᱵ ᱠᱟᱛᱮ ᱟᱞᱢᱟᱨᱤ, ᱯᱟᱞᱚᱝ ᱠᱚ ᱮᱢᱟᱱ ᱮᱢᱟᱱ ᱮᱢ ᱫᱚ᱾ ᱮ ᱥᱟᱜᱮᱱ ᱫᱟ, ᱜᱟᱰᱟ ᱫᱟᱜ ᱡᱮᱢᱚᱱ ᱪᱮᱛᱟᱱ ᱥᱮᱫ ᱠᱷᱚᱱ ᱞᱟᱛᱟᱨ ᱥᱮᱫ ᱜᱮ ᱪᱟᱞᱟᱜᱼᱟ, ᱚᱱᱠᱟ ᱜᱮ ᱟᱯᱮ ᱚᱱᱛᱮ ᱠᱷᱚᱱ ᱜᱮ ᱟᱞᱮ ᱥᱮᱫ ᱫᱚ ᱦᱤᱡᱩᱜᱼᱟ᱾ ᱥᱟᱹᱜᱩᱱ, ᱭᱟ ᱢᱮᱛᱟᱢ ᱠᱟᱹᱱᱟᱹᱧ, ᱱᱚᱣᱟ ᱠᱚᱫᱚ ᱟᱞᱚᱢ ᱢᱮᱱᱟ᱾ ᱭᱟ, ᱱᱚᱣᱟ ᱠᱚ ᱪᱤᱠᱟᱹ ᱛᱮᱵᱚᱱ ᱡᱟᱸᱜᱮᱭᱟ, ᱚᱱᱟ ᱞᱟᱹᱭ ᱢᱮ᱾ ᱡᱟᱸᱜᱮ ᱛᱮᱱᱟᱜ ᱫᱚ ᱟᱯᱮᱭᱟᱜ, ᱟᱯᱮ ᱟᱹᱛᱩ ᱨᱮ ᱟᱯᱮ ᱯᱮ ᱴᱮᱠᱟᱣ ᱞᱮᱠᱷᱟᱱ ᱟᱞᱮ ᱥᱮᱫ ᱵᱟᱝ ᱪᱷᱟᱨᱟᱜᱼᱟ᱾ ᱮᱭᱟ, ᱠᱷᱟᱹᱞᱤ ᱟᱯᱮ ᱟᱞᱮ ᱠᱟᱛᱷᱟ ᱜᱮᱢ ᱨᱚᱲ ᱠᱮᱫ ᱫᱚ᱾ ᱯᱟᱨᱚᱢᱮᱱ ᱱᱚᱜᱼᱚᱭ 2022 ᱥᱟᱞ ᱨᱮ ᱵᱟᱡᱟᱨ ᱠᱮ ᱵᱟᱡᱟᱨ, ᱴᱚᱞᱟ ᱯᱟᱲᱟ ᱨᱮᱠᱚ ᱦᱚᱦᱚ ᱠᱮᱫ, ᱢᱮᱱᱮᱫ ᱠᱚ ᱪᱟᱱᱠᱷᱟᱣ ᱠᱮᱫ ᱵᱚᱱᱟ, ᱯᱞᱟᱥᱴᱤᱠ ᱵᱮᱵᱚᱦᱟᱨ ᱵᱚᱱᱫᱚᱭ ᱦᱩᱭᱩᱜ ᱛᱟᱯᱮᱭᱟ᱾ ᱮᱭᱟ, ᱱᱚᱣᱟᱴᱟᱜ ᱠᱟᱛᱷᱟ ᱫᱚ ᱚᱠᱚᱭᱴᱟᱜ ᱛᱤᱱᱟᱹᱜ ᱜᱟᱱ ᱵᱚᱱ ᱢᱟᱱᱟᱣ ᱵᱟᱛᱟᱣ ᱞᱮᱫᱟ? ᱮᱭᱟ, ᱱᱚᱣᱟ ᱦᱚᱸ ᱠᱤ ᱢᱟᱱ ᱫᱤᱥᱚᱢ ᱠᱚ ᱫᱟᱭᱤ? ᱧᱮᱞ ᱢᱮ ᱥᱟᱜᱮᱱ ᱫᱟ, ᱟᱢ ᱫᱚ ᱨᱟᱹᱜᱤ ᱛᱮᱢ ᱢᱮᱱ ᱫᱮᱭᱟ᱾ ᱮᱭᱟ, ᱚᱱᱟ ᱫᱚ ᱥᱚᱨᱠᱟᱨᱟᱜ ᱵᱮᱯᱟᱨ᱾ ᱤᱧ ᱫᱚ ᱟᱵᱚ ᱥᱚᱢᱟᱡᱽ ᱨᱮᱭᱟᱜ ᱤᱧ ᱢᱮᱛᱟᱢ ᱠᱟᱱ ᱫᱚ᱾ ᱟᱪᱪᱷᱟ, ᱥᱟᱶᱛᱟ ᱨᱮᱭᱟᱜ᱾ ᱟᱪᱪᱷᱟ, ᱥᱟᱶᱛᱟ ᱚᱠᱟᱴᱟᱜ ᱮᱱᱮᱡ ᱥᱮᱨᱮᱧ ᱨᱮᱫᱚᱭᱟ ᱛᱟᱞᱟᱨᱮ ᱵᱚᱞᱚ ᱠᱟᱛᱮ ᱱᱟᱪᱚᱱᱤᱭᱟᱹ ᱞᱮᱠᱟᱭ ᱥᱮᱨᱮᱧᱟ, ᱟᱨ ᱚᱠᱟᱴᱟᱜ ᱮᱱᱮᱡ ᱥᱮᱨᱮᱧ ᱨᱮᱫᱚᱭᱟ ᱛᱟᱞᱟᱨᱮ ᱵᱚᱞᱚ ᱠᱟᱛᱮ ᱦᱚᱸᱭ ᱥᱮᱨᱮᱧᱟ ᱟᱨ ᱢᱟᱹᱫᱟᱹᱲᱤᱭᱟᱹ ᱠᱚᱫᱚ ᱠᱚ ᱫᱩᱲᱩᱵ ᱠᱟᱛᱮ ᱠᱚ ᱨᱩᱭᱟ? ᱮ ᱥᱟᱜᱮᱱ ᱫᱟ, ᱧᱮᱞ ᱢᱮ, ᱟᱢ ᱫᱚ ᱠᱤᱱᱛᱩ ᱨᱟᱹᱜᱤ ᱛᱮᱢ ᱢᱮᱱ ᱫᱟᱭᱟ ᱱᱚᱣᱟ ᱠᱚ ᱠᱟᱛᱷᱟ᱾ ᱮᱭᱟ, ᱨᱟᱹᱜᱤ ᱨᱮᱭᱟᱜ ᱫᱚ ᱪᱮᱫ ᱦᱚᱸ ᱵᱟᱝ ᱠᱟᱱᱟ᱾ ᱮᱭᱟ, ᱚᱨᱠᱮᱥᱴᱟᱨ ᱛᱟᱞᱟᱛᱮ ᱡᱮ ᱞᱟᱠᱪᱟᱨᱮᱢ ᱥᱟᱵ ᱫᱚᱦᱚᱭᱮᱫᱟ, ᱮᱭᱟ, ᱱᱚᱣᱟ ᱫᱚ ᱥᱟᱶᱛᱟ ᱨᱮ ᱛᱤᱱᱟᱹᱜ ᱜᱟᱱ ᱵᱷᱟᱹᱞᱟᱹᱭ ᱦᱩᱭᱩᱜ ᱠᱟᱱᱟ ᱥᱮ ᱛᱤᱱᱟᱹᱜ ᱜᱟᱱ ᱵᱟᱹᱲᱤᱡ ᱦᱩᱭᱩᱜ ᱠᱟᱱᱟ? ᱮ ᱥᱟᱜᱮᱱ ᱫᱟ, ᱮᱠᱫᱚᱢ ᱟᱢ ᱫᱚ ᱨᱟᱹᱜᱤᱜ ᱠᱟᱱ ᱜᱮᱭᱟᱢ ᱭᱟ᱾ ᱮᱭᱟ, ᱨᱟᱹᱜᱤ ᱛᱮᱜᱮᱢ ᱞᱟᱹᱭᱫᱟ ᱱᱚᱣᱟ ᱠᱚ ᱠᱟᱛᱷᱟ᱾ ᱮᱭᱟ, ᱨᱟᱹᱜᱤ ᱨᱮᱭᱟᱜ ᱫᱚ ᱪᱮᱫ ᱦᱚᱸ ᱵᱟᱝ ᱠᱟᱱᱟ᱾ ᱮᱱᱟᱱ ᱠᱷᱚᱱᱤᱧ ᱢᱮᱛᱟᱢ ᱠᱟᱱᱟ, ᱮᱭᱟ, ᱟᱯᱮ ᱟᱞᱮ ᱫᱚ ᱠᱟᱛᱷᱟ ᱫᱚ ᱟᱞᱚ ᱥᱮᱢ ᱨᱚᱲᱟ᱾ ᱮ ᱥᱟᱜᱮᱱ ᱫᱟ, ᱮᱠᱫᱚᱢ ᱨᱟᱹᱜᱤ ᱛᱮᱜᱮᱢ ᱢᱮᱱ ᱫᱟᱭᱟ᱾ ᱚᱨᱠᱮᱥᱴᱟᱨ ᱛᱟᱞᱟᱛᱮ ᱛᱤᱱᱟᱹᱜ ᱵᱟᱹᱲᱤᱡ ᱚᱨᱥᱚᱝ ᱦᱤᱡᱩᱜ ᱠᱟᱱᱟ, ᱮᱭᱟ, ᱱᱚᱣᱟ ᱫᱚ ᱟᱢ ᱫᱚ ᱵᱟᱢ ᱢᱮᱱᱮᱜᱼᱟ᱾ ᱠᱚᱢᱤᱴᱤ ᱯᱟᱦᱴᱟ ᱥᱮᱫ ᱠᱷᱚᱱ ᱢᱤᱫᱴᱮᱱ ᱩᱪᱷᱟᱹᱱ, ᱠᱚᱢᱤᱴᱤ ᱯᱟᱦᱴᱟ ᱥᱮᱫ ᱠᱷᱚᱱ ᱢᱤᱫᱴᱮᱱ ᱩᱪᱷᱟᱹᱱ, ᱡᱟᱦᱟᱸᱭ ᱧᱮᱧᱮᱞᱤᱭᱟᱹ ᱢᱚᱴᱚᱨ ᱥᱟᱭᱠᱮᱞ ᱛᱮᱵᱚᱱ ᱦᱮᱡ ᱟᱠᱟᱱ ᱫᱚ ᱟᱨ ᱚᱱᱟ ᱢᱚᱴᱚᱨ ᱥᱟᱭᱠᱮᱞ ᱨᱟᱥᱛᱟ ᱫᱷᱟᱨᱮ ᱨᱮᱵᱚᱱ ᱫᱚᱦᱚ ᱟᱠᱟᱫ ᱫᱚ, ᱚᱱᱟ ᱠᱚ ᱢᱚᱴᱚᱨ ᱥᱟᱭᱠᱮᱞ ᱫᱚ ᱥᱟᱦᱟᱭ ᱛᱟᱵᱚᱱ ᱯᱮ᱾ ᱪᱮᱫᱟᱜ ᱥᱮ ᱦᱤᱡᱩᱜ ᱥᱮᱱᱚᱜ ᱨᱮ ᱟᱹᱰᱤ ᱜᱟᱱ ᱜᱮ ᱮᱴᱠᱮᱴᱚᱬᱮ ᱥᱤᱨᱡᱟᱹᱜ ᱠᱟᱱᱟ᱾ ᱚᱱᱟ ᱠᱚ ᱜᱟᱹᱰᱤ ᱨᱮᱭᱟᱜ ᱱᱟᱢᱵᱟᱨ ᱫᱚ ᱦᱩᱭᱩᱜ ᱠᱟᱱᱟ WB 68 B 3245᱾ WB 56 C 8013, WB 56 B 4452᱾ ᱡᱟᱦᱟᱸ ᱠᱚ ᱜᱟᱹᱰᱤ ᱨᱮᱭᱟᱜ ᱱᱟᱢᱵᱟᱨ ᱞᱟᱹᱭ ᱦᱩᱭᱮᱱ ᱫᱚ, ᱫᱟᱭᱟ ᱠᱟᱛᱮ ᱚᱱᱟ ᱠᱚ ᱜᱟᱹᱰᱤ ᱫᱚ ᱞᱚᱜᱚᱱ ᱧᱚᱜ ᱵᱚᱱ ᱥᱚᱨᱟᱣ ᱛᱟᱵᱚᱱ ᱢᱟ᱾ ᱮ ᱥᱟᱜᱮᱱ ᱫᱟ, ᱟᱢ ᱫᱚ ᱨᱟᱹᱜᱤ ᱛᱮᱜᱮᱢ ᱧᱮᱞ ᱫᱟᱭᱟ᱾ ᱱᱚᱜᱼᱚᱭ ᱧᱮᱞ ᱢᱮ, ᱞᱚᱠᱰᱟᱣᱩᱱ ᱨᱮ ᱧᱤᱫᱟᱹ ᱵᱮᱲᱟ ᱚᱨᱠᱮᱥᱴᱟᱨ ᱵᱟᱝ ᱠᱚ ᱠᱚᱨᱟᱣ ᱦᱚᱪᱚ᱾ ᱟᱵᱚ ᱪᱤᱠᱟᱹ ᱠᱮᱫᱟ ᱵᱚᱱ? ᱛᱤᱱᱟᱹᱜ ᱢᱟᱱ ᱵᱚᱱ ᱠᱚᱨᱟᱣ ᱠᱮᱫᱟ? ᱛᱟᱦᱞᱮ ᱛᱤᱱᱟᱹᱜ ᱭᱟ ᱥᱟᱱᱛᱟᱲ ᱚᱨᱠᱮᱥᱴᱟᱨ ᱪᱮᱛᱟᱱ ᱨᱮ ᱯᱟᱹᱛᱭᱟᱹᱣ ᱢᱮᱱᱟᱜ ᱛᱟᱵᱚᱱᱟ ᱥᱮ ᱨᱟᱹᱥᱠᱟᱹ ᱦᱮᱱᱟᱜ ᱛᱟᱵᱚᱱᱟ? ᱮᱭᱟ ᱵᱚᱠᱚᱧ, ᱮᱭᱟ ᱚᱨᱠᱮᱥᱴᱟᱨ ᱛᱟᱞᱟᱛᱮ ᱛᱤᱱᱟᱹᱜ ᱜᱟᱱ ᱵᱟᱹᱲᱤᱡ ᱚᱨᱥᱚᱝ ᱦᱮᱡ ᱟᱵᱚᱱ ᱠᱟᱱᱟ, ᱮᱭᱟ ᱱᱚᱣᱟ ᱫᱚ ᱵᱟᱝ ᱵᱚᱱ ᱧᱮᱞᱮᱜᱼᱟ᱾ ᱮ ᱥᱟᱜᱮᱱ ᱫᱟ, ᱟᱢ ᱫᱚ ᱨᱟᱹᱜᱤ ᱛᱮᱜᱮᱢ ᱢᱮᱱ ᱫᱟᱭᱟ᱾ ᱮᱭᱟ ᱨᱟᱹᱜᱤ ᱨᱮᱭᱟᱜ ᱫᱚ ᱪᱮᱫ ᱦᱚᱸ ᱵᱟᱝ ᱠᱟᱱᱟ᱾ ᱮᱠᱫᱚᱢ ᱨᱟᱹᱜᱤ ᱛᱮᱢ ᱢᱮᱱᱫᱟ᱾ ᱨᱟᱹᱜᱤ ᱫᱚ ᱪᱮᱫ ᱦᱚᱸ ᱵᱟᱝ ᱠᱟᱱᱟ᱾ ᱨᱟᱹᱜᱤ ᱛᱮᱜᱮᱢ ᱢᱮᱱᱫᱟᱭᱟ᱾ ᱡᱟᱦᱟᱸ ᱠᱚ ᱜᱟᱹᱰᱤ ᱨᱮᱭᱟᱜ ᱱᱟᱢᱵᱟᱨ ᱟᱞᱮ ᱞᱮ ᱦᱚᱦᱚ ᱠᱮᱫ ᱫᱚ, ᱚᱱᱟ ᱠᱚ ᱜᱟᱹᱰᱤ ᱮᱠᱷᱚᱱᱳ ᱵᱟᱵᱚᱱ ᱥᱚᱨᱟᱣ ᱟᱠᱟᱫᱟ᱾ ᱛᱟᱲᱟᱛᱟᱲᱤ ᱥᱚᱨᱟᱣ ᱛᱟᱵᱚᱱ ᱯᱮ, ᱟᱨ ᱵᱟᱝᱠᱷᱟᱱ ᱠᱚᱢᱤᱴᱤ ᱠᱚᱲᱟ ᱠᱚ ᱪᱟᱞᱟᱣ ᱠᱟᱛᱮ ᱚᱱᱟ ᱠᱚ ᱜᱟᱹᱰᱤ ᱫᱚ ᱜᱮᱨᱮᱡᱽ ᱨᱮᱠᱚ ᱤᱫᱤᱭᱟ᱾ ᱡᱟᱦᱟᱸ ᱠᱚ ᱜᱟᱹᱰᱤ ᱱᱟᱢᱵᱟᱨ ᱦᱚᱦᱚ ᱦᱩᱭᱮᱱ ᱫᱚ, ᱚᱱᱟ ᱠᱚ ᱜᱟᱹᱰᱤ ᱞᱚᱜᱚᱱ ᱧᱚᱜ ᱥᱚᱨᱟᱣ ᱛᱟᱵᱚᱱ ᱯᱮ, ᱟᱨ ᱵᱟᱝᱠᱷᱟᱱ ᱠᱚᱢᱤᱴᱤ ᱠᱚᱲᱟ ᱪᱟᱞᱟᱣ ᱠᱟᱛᱮ ᱚᱱᱟ ᱠᱚ ᱜᱟᱹᱰᱤ ᱫᱚ ᱜᱮᱨᱮᱡᱽ ᱨᱮᱠᱚ ᱤᱫᱤᱭᱟ᱾ ᱮᱭᱟ ᱵᱚᱠᱚᱧ, ᱮᱭᱟ ᱤᱧᱟᱹᱜ ᱜᱟᱹᱰᱤ ᱱᱚᱢᱵᱚᱨ ᱠᱚ ᱠᱚᱢᱤᱴᱤ ᱠᱚ ᱤᱫᱤ ᱟᱠᱟᱜᱼᱟ᱾ ᱦᱟᱯᱮ ᱤᱧ ᱚᱱᱟ ᱜᱟᱹᱰᱤᱧ ᱥᱚᱨᱟᱣ ᱦᱚᱴᱚ ᱠᱟᱜ ᱜᱮ᱾ ᱮ ᱥᱟᱜᱮᱱ ᱫᱟ, ᱮ ᱥᱟᱜᱮᱱ ᱫᱟ, ᱮᱭ, ᱮ ᱥᱟᱜᱮᱱ ᱫᱟ᱾ ᱟᱢ ᱫᱚ ᱠᱤᱱᱛᱩ ᱮᱠᱫᱚᱢ ᱨᱟᱹᱜᱤ ᱛᱮᱜᱮᱢ ᱪᱟᱞᱟᱜ ᱠᱟᱱᱟ᱾ ᱮᱭᱟ ᱨᱟᱹᱜᱤ ᱨᱮᱭᱟᱜ ᱫᱚ ᱪᱮᱫ ᱦᱚᱸ ᱵᱟᱝ ᱠᱟᱱᱟ᱾ ᱤᱧᱟᱹᱜ ᱜᱟᱹᱰᱤ ᱱᱚᱢᱵᱚᱨ ᱠᱚ ᱦᱚᱦᱚ ᱟᱠᱟᱫ, ᱮᱭᱟ ᱤᱧ ᱫᱚ ᱚᱱᱟ ᱥᱚᱨᱟᱣ ᱦᱚᱴᱚ ᱠᱟᱜ ᱜᱮ, ᱱᱤᱛᱚᱜ ᱜᱤᱧ ᱦᱤᱡᱩᱜᱼᱟ ᱱᱟᱜ ᱠᱷᱟᱱ᱾ ᱮ ᱥᱟᱜᱮᱱ ᱫᱟ, ᱮᱠᱫᱚᱢ ᱟᱢ ᱫᱚᱢ ᱨᱟᱹᱜᱤᱜ ᱠᱟᱱ ᱜᱮᱭᱟ ᱭᱟ᱾ ᱮᱭᱟ ᱢᱮᱛᱟᱢ ᱠᱟᱹᱱᱟᱹᱧ ᱛᱮ, ᱮᱭᱟ ᱱᱤᱛᱚᱜ ᱜᱤᱧ ᱦᱤᱡᱩᱜᱼᱟ ᱦᱟᱸᱜ᱾ ᱥᱟᱜᱮᱱ ᱫᱟ, ᱪᱮᱫ ᱠᱟᱛᱷᱟ ᱛᱟᱦᱮᱸ ᱠᱟᱱ ᱛᱟᱞᱟᱝ ᱭᱟ? ᱯᱟᱹᱣᱨᱟᱹ ᱧᱩ ᱠᱟᱛᱮ ᱵᱟᱞᱟᱝ ᱵᱷᱮᱜᱟᱨᱚᱜᱼᱟ, ᱟᱨ ᱱᱤᱛᱚᱜ ᱫᱚᱢ ᱵᱟᱜᱟᱜ ᱠᱟᱱᱟ ᱵᱟᱝ? ᱮᱭᱟ, ᱚᱱᱠᱟᱱᱟᱜ ᱠᱟᱛᱷᱟ ᱫᱚ ᱵᱟᱝ ᱠᱟᱱᱟ᱾ ᱟᱨ ᱦᱤᱲᱤᱧ ᱦᱚᱸᱭᱟ ᱵᱟᱹᱧ ᱦᱤᱲᱤᱧ ᱟᱠᱟᱫ ᱫᱚ᱾ ᱮᱭᱟ, ᱤᱧᱟᱹᱜ ᱜᱟᱹᱰᱤ ᱱᱚᱢᱵᱚᱨ ᱠᱚ ᱦᱚᱦᱚᱭᱟ, ᱮᱭᱟ, ᱤᱧ ᱫᱚᱧ ᱥᱟᱨᱟᱣ ᱦᱚᱴᱚ ᱠᱟᱜ ᱜᱮ, ᱟᱨ ᱱᱤᱛᱚᱜ ᱜᱤᱧ ᱦᱤᱡᱩᱜ ᱫᱚ᱾ ᱮ ᱥᱟᱜᱮᱱ ᱫᱟ, ᱮᱭᱟ, ᱪᱟᱠᱷᱱᱟ ᱟᱛᱮ ᱯᱟᱹᱣᱨᱟᱹ ᱞᱟᱝ ᱧᱩ ᱦᱚᱪᱚ ᱠᱮᱫ ᱢᱮᱭᱟ, ᱟᱨ ᱱᱤᱛᱚᱜ ᱫᱚᱢ ᱫᱟᱹᱲ ᱵᱟᱹᱜᱤᱭᱟᱹᱧ ᱠᱟᱱᱟ᱾ ᱢᱮᱛᱟᱢ ᱠᱟᱹᱱᱟᱹᱧ, ᱢᱚᱪᱟ ᱥᱟᱢᱲᱟᱣ ᱠᱟᱛᱮᱢ ᱨᱚᱲᱟ᱾ ᱮ ᱥᱟᱜᱮᱱ ᱫᱟ, ᱨᱟᱹᱜᱤ ᱛᱮᱜᱮ ᱟᱢ ᱫᱚᱢ ᱪᱟᱞᱟᱜ ᱠᱟᱱᱟ ᱭᱟ᱾ ᱮᱭᱟ, ᱨᱟᱹᱜᱤ ᱨᱮᱭᱟᱜ ᱪᱮᱫ ᱦᱚᱸ ᱵᱟᱝ ᱠᱟᱱᱟ᱾ ᱤᱧᱟᱹᱜ ᱜᱟᱹᱰᱤ ᱱᱚᱢᱵᱚᱨ ᱠᱚ ᱦᱚᱦᱚᱭᱟ, ᱤᱧ ᱫᱩᱧ ᱪᱟᱞᱟᱜ ᱠᱟᱱᱟ ᱚᱱᱟ ᱥᱚᱨᱟᱣ ᱦᱚᱴᱚ᱾ ᱛᱚᱵᱮᱢ ᱪᱟᱞᱟᱜ ᱜᱮᱭᱟ? ᱦᱮᱸ, ᱦᱮᱸ, ᱪᱟᱞᱟᱜ ᱜᱮᱭᱟ᱾ ᱪᱟᱞᱟᱜ ᱜᱮᱭᱟ? ᱮᱭᱟ, ᱢᱮᱛᱟᱢ ᱠᱟᱹᱱᱟᱹᱧ ᱫᱩᱧ ᱪᱟᱞᱟᱜ ᱜᱮᱭᱟ᱾ ᱪᱟᱞᱟᱜ ᱜᱮᱭᱟ? ᱮᱭᱟ, ᱢᱮᱛᱟᱢ ᱠᱟᱹᱱᱟᱹᱧ ᱫᱩᱧ ᱪᱟᱞᱟᱜ ᱜᱮᱭᱟ᱾ ᱤᱧ ᱫᱩᱧ ᱪᱟᱞᱟᱜ᱾ ᱮᱭ ᱥᱟᱜᱮᱱ, ᱦᱟᱯᱮ ᱛᱤᱸᱜᱩᱱ ᱢᱮ᱾ ᱟᱲᱟᱜ ᱠᱟᱹᱧ ᱢᱮᱭᱟ᱾ ᱦᱟᱯᱮ ᱛᱤᱸᱜᱩᱱ᱾ ᱟᱨ ᱟᱞᱚᱢ ᱰᱷᱟᱠᱟ ᱰᱷᱩᱠᱩ᱾ ᱩᱱᱟᱹᱜ ᱫᱚᱢ ᱥᱟᱦᱚᱥᱤᱭᱟᱢ ᱰᱷᱟᱠᱟ᱾ ᱵᱷᱚᱞᱮᱱᱴᱤᱭᱟᱨ ᱠᱚᱲᱟ ᱠᱚ, ᱵᱷᱚᱞᱮᱱᱴᱤᱭᱟᱨ ᱠᱚᱲᱟ ᱠᱚ, ᱚᱠᱟ ᱥᱮᱫ ᱨᱮ ᱜᱳᱞᱢᱟᱞ ᱟᱸᱡᱚᱢᱚᱜ ᱠᱟᱱᱟ, ᱚᱱᱛᱮ ᱯᱮ ᱪᱟᱞᱟᱜᱼᱟ᱾ ᱡᱟᱦᱟᱸᱭ ᱡᱟᱦᱟᱸ ᱥᱮᱫ ᱨᱮᱜᱮ ᱯᱮ ᱛᱟᱦᱮᱱ ᱫᱚ, ᱚᱠᱟ ᱥᱮᱫ ᱨᱮ ᱜᱳᱞᱢᱟᱞ ᱟᱸᱡᱚᱢᱚᱜ ᱠᱟᱱᱟ, ᱠᱟᱹᱣᱡᱟᱹ ᱠᱷᱟᱹᱯᱟᱹᱨᱤ ᱨᱟᱠᱟᱵ ᱟᱠᱟᱱ ᱫᱚ, ᱚᱱᱛᱮ ᱯᱮ ᱪᱟᱞᱟᱜ ᱛᱟᱵᱚᱱᱟ᱾ ᱵᱷᱚᱞᱮᱱᱴᱤᱭᱟᱨ ᱠᱚᱲᱟ ᱠᱚ, ᱵᱷᱚᱞᱮᱱᱴᱤᱭᱟᱨ ᱠᱚᱲᱟ ᱠᱚ, ᱟᱯᱮ ᱚᱠᱚᱭ ᱚᱠᱟ ᱥᱮᱫ ᱨᱮ ᱦᱮᱱᱟᱜ ᱟᱠᱟᱫ ᱯᱮᱭᱟ, ᱞᱚᱜᱚᱱ ᱢᱟᱪᱷᱟ ᱚᱠᱟ ᱥᱮᱫ ᱜᱳᱞᱢᱟᱞ ᱟᱸᱡᱚᱢᱚᱜ ᱠᱟᱱ ᱫᱚ, ᱚᱱᱛᱮ ᱯᱮ ᱪᱟᱞᱟᱜ ᱛᱟᱵᱚᱱᱟ᱾ ᱛᱟᱯᱟᱢ ᱜᱚᱡ ᱞᱮᱱᱠᱷᱟᱱ ᱵᱮᱱ ᱱᱚᱰᱮ ᱪᱮᱫ ᱦᱩᱭ ᱠᱚᱜᱼᱟ? ᱟᱢᱟᱜ ᱚᱲᱟᱜ ᱫᱚ ᱚᱠᱟᱨᱮ? ᱦᱳᱭ ᱜᱚᱢᱠᱮ, ᱤᱧ ᱫᱚ ᱟᱹᱰᱤ ᱥᱟᱺᱜᱤᱧ ᱠᱷᱚᱱᱤᱧ ᱦᱮᱡ ᱟᱠᱟᱱᱟ᱾ ᱤᱧ ᱫᱚ ᱦᱟᱱᱟ ᱯᱩᱨᱩᱞᱤᱭᱟᱹ ᱡᱮᱞᱟ ᱦᱩᱲᱟᱹ ᱛᱷᱟᱱᱟ ᱪᱤᱛᱨᱤ ᱜᱷᱩᱴᱩ ᱟᱹᱛᱩ ᱨᱮᱱ ᱠᱟᱹᱱᱟᱹᱧ᱾ ᱩᱱᱟᱹᱜ ᱡᱷᱟᱹᱞ ᱠᱷᱚᱱᱮᱢ ᱦᱮᱡ ᱟᱠᱟᱱᱟ ᱟᱨ ᱱᱚᱰᱮᱢ ᱛᱟᱯᱟᱢ ᱠᱟᱱᱟ? ᱱᱚᱜᱼᱚᱭ ᱟᱯᱮ ᱠᱚᱣᱟᱜ ᱠᱟᱨᱫᱷᱟᱹᱱᱤ ᱧᱮᱞ ᱠᱟᱛᱮ ᱫᱤᱥᱚᱢ ᱦᱚᱲ ᱪᱮᱫ ᱠᱚ ᱢᱚᱱᱮ ᱯᱮᱭᱟ? ᱤᱧ ᱫᱚ ᱟᱨ ᱟᱢ ᱫᱚ? ᱟᱢ ᱫᱚ ᱚᱱᱟ ᱥᱟᱨᱡᱚᱢᱰᱤ ᱟᱹᱛᱩ ᱨᱮ ᱩᱱᱤ ᱯᱟᱜᱽᱞᱟ ᱦᱚᱯᱚᱱ? ᱦᱳᱭ ᱜᱚᱢᱠᱮ, ᱩᱱᱤ ᱠᱟᱱ᱾ ᱟᱢ ᱫᱚ ᱢᱤᱫᱴᱟᱝ ᱰᱟᱺᱜᱩᱣᱟᱹ ᱠᱚᱲᱟ, ᱰᱟᱺᱜᱩᱣᱟᱹ ᱠᱚᱲᱟ᱾ ᱛᱤᱦᱤᱧ ᱡᱩᱫᱤ ᱵᱟᱹᱦᱩᱭ ᱛᱟᱦᱮᱸ ᱠᱚᱜ ᱛᱟᱢᱟ, ᱱᱚᱣᱟ ᱦᱟᱴ ᱯᱟᱛᱟ ᱨᱮ ᱡᱤᱞ ᱵᱷᱟᱹᱡᱤ ᱟᱨ ᱯᱟᱹᱣᱨᱟᱹ ᱧᱩ ᱞᱟᱹᱜᱤᱫ ᱴᱟᱠᱟ ᱵᱟᱢ ᱩᱰᱩᱠ ᱫᱟᱲᱮᱭᱟᱜ ᱠᱮᱭᱟ, ᱵᱟᱢ ᱩᱰᱩᱠ ᱫᱟᱲᱮᱭᱟᱜ ᱠᱮᱭᱟ᱾ ᱱᱚᱜᱼᱚᱭ ᱧᱮᱞ ᱢᱮ, ᱱᱩᱱ ᱢᱟᱨᱟᱝ ᱯᱚᱨᱚᱵᱽ ᱴᱟᱺᱰᱤ ᱨᱮ ᱛᱟᱯᱟᱢ ᱠᱟᱱᱟᱢ, ᱱᱚᱝᱠᱟᱱᱟᱜ ᱜᱚᱱᱚᱝᱟᱱ ᱥᱤᱨᱯᱟᱹ ᱦᱟᱢᱮᱴ ᱠᱟᱛᱮ ᱚᱠᱚᱭᱮ ᱮᱢᱟᱢᱟ? ᱦᱚᱲ ᱦᱚᱯᱚᱱ ᱮᱨᱟ᱾ ᱱᱚᱜᱼᱚᱭ ᱟᱢ ᱨᱮᱱ ᱟᱭᱳ ᱵᱟᱵᱟ ᱡᱚᱲ ᱯᱚᱱᱟ ᱠᱤᱱ ᱠᱷᱤᱭᱟᱹᱣ ᱪᱟᱵᱟ ᱠᱮᱫ ᱨᱮᱦᱚᱸ ᱩᱠᱩᱨ ᱠᱤᱱ ᱧᱟᱢ ᱫᱟᱲᱮᱭᱟᱠᱚ ᱠᱟᱱᱟ ᱚᱲᱟᱜ ᱵᱚᱞᱚᱱ ᱞᱟᱹᱜᱤᱫ ᱠᱤᱢᱤᱱ? ᱟᱨ ᱢᱟᱹᱭ ᱛᱟᱠᱚ ᱫᱟᱹᱭ ᱛᱟᱠᱚ, ᱟᱯᱮ ᱱᱚᱰᱮ ᱯᱟᱹᱣᱨᱟᱹ ᱯᱮ ᱟᱹᱠᱷᱨᱤᱧ ᱮᱫᱟ, ᱦᱟᱺᱰᱤ ᱯᱮ ᱟᱹᱠᱷᱨᱤᱧ ᱮᱫᱟ, ᱦᱚᱲ ᱯᱮ ᱛᱟᱯᱟᱢ ᱦᱚᱪᱚᱭᱮᱫ ᱠᱚᱣᱟ᱾ ᱵᱟᱝ ᱯᱮ ᱵᱟᱲᱟᱭᱟ ᱱᱚᱰᱮ ᱛᱤᱦᱤᱧ ᱦᱟᱺᱰᱤ ᱯᱟᱹᱣᱨᱟᱹ ᱠᱤᱨᱤᱧ ᱟᱹᱠᱷᱨᱤᱧ ᱢᱟᱱᱟ ᱜᱮᱭᱟ ᱢᱮᱱᱛᱮ? ᱦᱳᱭ ᱫᱟᱫᱟ, ᱵᱟᱲᱟᱭ ᱫᱚᱞᱮ ᱵᱟᱲᱟᱭ ᱜᱮᱭᱟ, ᱮᱱᱛᱮ ᱨᱮᱦᱚᱸ ᱞᱮ ᱟᱹᱜᱩ ᱟᱠᱟᱫᱟ᱾ ᱪᱮᱫᱟᱜ ᱯᱮ ᱟᱹᱜᱩ ᱟᱠᱟᱫᱟ? ᱵᱷᱚᱞᱮᱱᱴᱤᱭᱟᱨ ᱠᱚ, ᱢᱟ ᱱᱚᱣᱟ ᱠᱚ ᱡᱟᱨᱠᱤᱱ ᱠᱚ, ᱦᱟᱺᱰᱤ ᱴᱩᱠᱩᱡ ᱠᱚ ᱜᱚᱜ ᱯᱮ ᱟᱨ ᱚᱱᱟ ᱥᱠᱩᱞ ᱚᱲᱟᱜ ᱛᱮ ᱱᱩᱠᱩ ᱠᱚ ᱤᱫᱤ ᱠᱚᱯᱮ᱾ ᱱᱩᱠᱩᱣᱟᱜ ᱵᱤᱪᱟᱹᱨ ᱫᱚ ᱦᱮᱸ ᱜᱟᱯᱟ ᱦᱩᱭᱩᱜᱼᱟ, ᱦᱮᱸ ᱜᱟᱯᱟ᱾ ᱪᱚᱞᱚ, ᱪᱚᱞᱚ ᱤᱫᱤ ᱯᱮ᱾ ᱵᱟᱝ, ᱪᱮᱫ ᱨᱮᱭᱟᱜ ᱵᱤᱪᱟᱹᱨ? ᱟᱯᱮ ᱠᱚᱫᱚ ᱯᱮ ᱚᱞ ᱟᱠᱟᱫᱟ, ᱧᱩᱛᱩᱢ ᱯᱮ ᱮᱢ ᱟᱠᱟᱫᱟ ᱯᱷᱩᱴᱵᱚᱞ ᱟᱠᱷᱲᱟ, ᱟᱨ ᱚᱱᱟ ᱥᱟᱭᱤᱰ ᱨᱮ ᱥᱟᱭᱤᱱᱵᱳᱨᱰ ᱦᱚᱸᱯᱮ ᱞᱟᱜᱟᱣ ᱟᱠᱟᱫᱟ, ᱟᱨ ᱞᱟᱭᱤᱴ ᱢᱟᱨᱥᱟᱞ ᱦᱚᱸᱯᱮ ᱮᱢ ᱟᱠᱟᱫᱟ᱾ ᱛᱟᱦᱞᱮ ᱪᱮᱫ ᱨᱮᱭᱟᱜ ᱛᱮᱦᱮᱧ ᱵᱤᱪᱟᱹᱨ? ᱵᱤᱪᱟᱹᱨ ᱫᱚ ᱵᱟᱝ ᱦᱩᱭᱩᱜᱼᱟ᱾ ᱚᱱᱟ ᱠᱚᱫᱚ ᱛᱤᱦᱤᱧ ᱫᱚ ᱵᱟᱝ, ᱚᱱᱟ ᱫᱚ ᱵᱤᱪᱟᱹᱨ ᱚᱠᱛᱚ ᱜᱮ, ᱩᱱ ᱜᱮ ᱥᱟᱞᱟ ᱥᱟᱯᱷᱟᱭ ᱦᱩᱭᱩᱜᱼᱟ᱾ ᱪᱚᱞᱚ, ᱤᱫᱤ ᱛᱟᱵᱚᱱ ᱯᱮ᱾ ᱪᱚᱞ, ᱪᱚᱞ, ᱱᱚᱣᱟ ᱠᱚᱫᱚ ᱤᱫᱤ ᱜᱮ ᱦᱩᱭᱩᱜᱼᱟ᱾ ᱪᱚᱞᱚ᱾ ᱪᱮᱫ ᱨᱮᱭᱟᱜ ᱵᱤᱪᱟᱹᱨ? ᱡᱟ ᱥᱮᱨᱢᱟ ᱧᱮᱞ ᱟᱹᱜᱩ ᱠᱟᱱᱟ, ᱥᱮᱛᱟᱜ ᱠᱟᱱ ᱥᱮᱛᱟᱜ ᱥᱩᱞᱩ ᱛᱮᱯᱮ ᱦᱤᱡᱩᱜᱼᱟ᱾ ᱛᱟᱦᱞᱮ ᱱᱤᱛᱚᱜ ᱪᱮᱫ ᱨᱮᱭᱟᱜ ᱵᱤᱪᱟᱹᱨ ᱯᱮ ᱯᱟᱸᱡᱟᱭᱮᱫᱟ? ᱵᱤᱪᱟᱹᱨ ᱫᱚ ᱵᱟᱝ ᱦᱩᱭᱩᱜᱼᱟ᱾ ᱵᱟᱝ, ᱚᱱᱟ ᱠᱚᱫᱚ ᱱᱤᱛᱚᱜ ᱫᱚ ᱵᱟᱝ᱾ ᱵᱷᱚᱞᱮᱱᱴᱤᱭᱟᱨ ᱠᱚ, ᱪᱚᱞᱚ, ᱱᱚᱣᱟ ᱠᱚ ᱜᱚᱜ ᱛᱟᱵᱚᱱ ᱯᱮ᱾ ᱪᱚᱞ, ᱪᱚᱞ, ᱱᱤᱛᱚᱜ ᱜᱮ ᱤᱫᱤ ᱦᱩᱭᱩᱜᱼᱟ, ᱱᱚᱣᱟ ᱠᱚᱫᱚ ᱱᱤᱛᱚᱜ ᱟᱨ ᱱᱩᱠᱩ ᱦᱚᱸ ᱚᱸᱰᱮ ᱜᱮ ᱤᱫᱤ ᱠᱚ᱾ ᱪᱚᱞ, ᱤᱫᱤ ᱦᱩᱭᱩᱜᱼᱟ, ᱪᱚᱞ᱾ ᱜᱚᱜ ᱛᱟᱠᱚ ᱯᱮ, ᱜᱟᱯᱟ ᱵᱚᱱ ᱵᱤᱪᱟᱹᱨ ᱛᱟᱠᱚᱣᱟ ᱱᱩᱠᱩᱣᱟᱜ᱾ ᱥᱟᱺᱰᱤ ᱥᱤᱢ ᱠᱚ ᱨᱟᱜ ᱠᱮᱫᱟ ᱠᱷᱮᱨᱣᱟᱞ ᱵᱟᱠᱷᱳᱞ ᱨᱮ, ᱢᱟᱨᱟᱜ ᱠᱚᱠᱚ ᱦᱮᱭᱚ ᱠᱮᱫᱟ ᱵᱩᱨᱩ ᱵᱤᱨ ᱫᱷᱟᱥᱱᱟ ᱨᱮ᱾ ᱥᱤᱸᱜᱟᱹᱲ ᱨᱟᱱᱤᱭᱟᱜ ᱡᱷᱟᱵᱟᱨᱟᱞᱤ ᱪᱟᱫᱚᱨ ᱵᱟᱹᱭ ᱵᱟᱹᱭ ᱛᱮ ᱜᱩᱴᱭᱟᱹᱣ ᱮᱱᱟ᱾ ᱪᱮᱬᱮ ᱠᱚᱠᱚ ᱪᱮᱨᱚ ᱵᱮᱨᱚ ᱛᱤᱦᱤᱧ ᱡᱚᱢᱟᱜ ᱞᱟᱹᱜᱤᱫ ᱛᱮ ᱟᱸᱜᱟ ᱢᱟᱨᱥᱟᱞ ᱮᱱᱟ᱾ ᱢᱟᱹᱱᱢᱤ ᱠᱚ ᱮᱵᱷᱮᱱ ᱮᱱᱟ, ᱢᱟᱹᱱᱢᱤ ᱠᱚ ᱪᱮᱴᱷᱟᱭᱮᱱᱟ, ᱢᱟᱹᱱᱢᱤ ᱠᱚ ᱪᱤᱨᱜᱟᱹᱞ ᱮᱱᱟ᱾ ᱟᱯᱟᱱ ᱟᱹᱯᱤᱱ ᱰᱟᱦᱟᱨ ᱛᱮᱠᱚ ᱪᱟᱪᱳᱭᱮᱱᱟ᱾ ᱪᱤᱨᱜᱟᱹᱞ ᱠᱚᱫᱚ ᱠᱚ ᱯᱩᱨᱜᱟᱹᱞ ᱮᱱᱟ, ᱟᱫᱚᱢ ᱠᱚᱫᱚ ᱠᱚ ᱪᱷᱟᱸᱫᱟ ᱟᱫ ᱢᱟᱫᱟᱣ ᱮᱱᱟ ᱚᱱᱟ ᱯᱟᱹᱣᱨᱟᱹ ᱦᱟᱺᱰᱤ ᱴᱩᱠᱩᱡ ᱨᱮ᱾ ᱪᱤᱨᱜᱟᱹᱞ ᱠᱚᱫᱚ ᱠᱚ ᱵᱮᱱᱟᱣ ᱮᱱᱟ ᱰᱟᱠᱛᱟᱨ, ᱢᱟᱥᱴᱟᱨ, ᱤᱧᱡᱤᱱᱤᱭᱟᱨ, ᱵᱮᱱᱟᱣ ᱮᱱᱟ ᱠᱚ ᱮᱢᱯᱤ, ᱮᱢᱮᱞᱮ, ᱢᱚᱱᱛᱨᱤ᱾ ᱵᱮᱱᱟᱣ ᱠᱮᱫᱮᱭᱟᱵᱚᱱ ᱨᱟᱥᱴᱨᱚᱯᱚᱛᱤ᱾ ᱮᱱᱛᱮ ᱨᱮᱦᱚᱸ ᱱᱤᱛᱚᱜ ᱫᱩᱠ ᱥᱟᱞᱟᱜ ᱛᱮ ᱞᱟᱹᱞᱟᱹᱭ ᱦᱩᱭᱩᱜ ᱠᱟᱱ ᱛᱤᱧᱟ᱾ ᱩᱠᱩᱨ ᱛᱟᱵᱚᱱ ᱟᱵᱚᱣᱟᱜ ᱫᱷᱚᱨᱚᱢ ᱠᱳᱰ? ᱛᱟᱲᱟᱢ ᱯᱮ, ᱟᱯᱮ ᱫᱚ ᱛᱟᱲᱟᱢ ᱯᱮ, ᱪᱮᱫᱟᱜ ᱯᱮ ᱛᱤᱸᱜᱩ ᱟᱠᱟᱱᱟ? ᱪᱟᱞᱟᱜ ᱯᱮ ᱚᱱᱟ ᱥᱠᱩᱞ ᱰᱟᱹᱦᱤ ᱨᱮ, ᱵᱤᱪᱟᱹᱨ ᱯᱮ᱾ ᱟᱨ ᱤᱧ ᱠᱷᱟᱱ ᱫᱚ ᱵᱤᱪᱟᱹᱨᱤᱧ ᱫᱚᱦᱚᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ᱾ ᱩᱱᱟᱹᱜ ᱢᱟᱨᱟᱝ ᱵᱤᱪᱟᱹᱨ ᱫᱚ ᱵᱟᱝ ᱞᱟᱹᱠᱛᱤᱜ ᱠᱟᱱᱟ᱾ ᱩᱱᱟᱹᱜ ᱢᱟᱨᱟᱝ ᱵᱤᱪᱟᱹᱨ ᱫᱚ ᱵᱟᱝ ᱞᱟᱹᱠᱛᱤᱜ ᱠᱟᱱᱟ᱾ ᱵᱤᱪᱟᱹᱨ ᱨᱮᱱᱟᱜ ᱞᱟᱹᱠᱛᱤ ᱢᱮᱱᱟᱜᱼᱟ᱾ ᱡᱩᱢᱤᱫᱚᱜ ᱨᱮᱱᱟᱜ ᱦᱚᱸ ᱞᱟᱹᱠᱛᱤ ᱢᱮᱱᱟᱜᱼᱟ᱾ ᱠᱷᱮᱨᱣᱟᱞ ᱠᱚ ᱡᱩᱢᱤᱫ ᱵᱟᱹᱱᱩᱜ ᱵᱚᱱ ᱠᱷᱟᱹᱛᱤᱨ ᱟᱯᱟᱱ ᱟᱹᱯᱤᱱ ᱰᱟᱦᱟᱨ ᱛᱮᱵᱚᱱ ᱢᱚᱦᱰᱟᱣ ᱟᱠᱟᱱᱟ᱾ ᱞᱮᱵᱮᱫ ᱞᱚᱴᱚᱢ ᱮᱫᱟ ᱵᱚᱱ ᱥᱟᱱᱛᱟᱲᱟᱜ ᱥᱟᱥᱛᱚᱨ ᱨᱮᱭᱟᱜ ᱮᱱᱮᱡ ᱥᱮᱨᱮᱧ᱾ ᱦᱤᱲᱤᱧ ᱪᱟᱵᱟᱭᱮᱫᱟ ᱵᱚᱱ ᱟᱵᱚᱣᱟᱜ ᱠᱷᱮᱨᱣᱟᱞ ᱦᱚᱯᱚᱱᱟᱜ ᱡᱟᱹᱛ ᱫᱷᱚᱨᱚᱢ᱾ ᱢᱟᱹᱱᱢᱤ ᱜᱮᱛᱚ ᱠᱚ ᱵᱷᱩᱞᱟ ᱟᱨ ᱢᱟᱹᱱᱢᱤ ᱜᱮᱛᱚ ᱠᱚ ᱵᱩᱜᱤᱭᱟ᱾ ᱠᱟᱹᱢᱤ ᱠᱟᱹᱢᱤ ᱛᱮ ᱠᱟᱹᱢᱤ ᱵᱟᱹᱲᱤᱡ ᱟᱠᱟᱱ ᱠᱷᱟᱱ ᱚᱱᱟ ᱜᱮᱵᱚ ᱫᱮᱵᱚᱱ ᱥᱟᱞᱟ ᱥᱟᱯᱷᱟᱭᱟ᱾ ᱟᱨ ᱱᱤᱛᱚᱜ ᱢᱟ ᱧᱮᱞᱚᱜ ᱠᱟᱱ ᱞᱟᱠᱪᱟᱨ ᱟᱠᱷᱲᱟ ᱵᱟᱫᱟᱞ ᱛᱮ ᱢᱟᱨᱪᱟᱣ ᱟᱠᱷᱲᱟ᱾ ᱟᱛᱳ ᱠᱮ ᱟᱛᱳ ᱟᱯᱮ ᱞᱮᱠᱟᱱ ᱯᱟᱨᱥᱮᱛ ᱥᱩᱛᱨᱮᱛ ᱠᱚ ᱵᱮᱱᱟᱣ ᱠᱟᱛᱮ ᱮᱛᱚᱦᱚᱵ ᱠᱮᱫᱟ ᱯᱮ ᱫᱩᱨᱜᱟᱹ ᱯᱩᱡᱟᱹ, ᱠᱟᱹᱞᱤ ᱯᱩᱡᱟᱹ, ᱥᱚᱨᱚᱥᱚᱛᱤ ᱯᱩᱡᱟᱹ᱾ ᱮᱛᱚᱦᱚᱵ ᱠᱮᱫᱟ ᱯᱮ ᱞᱟᱠᱪᱟᱨ ᱟᱠᱷᱲᱟ ᱞᱟᱹᱭᱛᱮ ᱚᱨᱜᱮᱥᱴᱟᱨ ᱪᱷᱟᱯᱚᱞ ᱮᱱᱮᱡ᱾ ᱤᱧ ᱫᱩᱧ ᱢᱮᱱᱟ ᱱᱚᱣᱟ ᱠᱚ ᱮᱱᱮᱡ ᱥᱮᱨᱮᱧ ᱛᱟᱞᱟ ᱛᱮᱫᱚ ᱟᱵᱚᱣᱟᱜ ᱞᱟᱠᱪᱟᱨ ᱮᱱᱮᱡ ᱥᱮᱨᱮᱧ ᱫᱚ ᱟᱫ ᱪᱟᱵᱟᱜ ᱛᱟᱵᱚᱱᱟ᱾ ᱥᱮᱨᱮᱧ ᱨᱮᱭᱟᱜ ᱨᱟᱦᱟ ᱫᱷᱟᱨᱟᱛᱮ ᱟᱫᱚᱜ ᱛᱟᱵᱚᱱᱟ ᱨᱩ ᱛᱟᱞ, ᱟᱫᱚᱜ ᱛᱟᱵᱚᱱᱟ ᱟᱵᱚᱣᱟᱜ ᱥᱟᱹᱨᱤ ᱩᱯᱨᱩᱢ᱾ ᱡᱚᱦᱟᱨ ᱜᱮ ᱜᱚᱢᱠᱮ, ᱤᱧ ᱫᱚ ᱢᱤᱫ ᱚᱱᱚᱞᱤᱭᱟᱹ ᱠᱟᱹᱱᱟᱹᱧ ᱟᱨ ᱥᱟᱺᱜᱤᱧ ᱫᱤᱥᱚᱢ ᱠᱷᱚᱱᱤᱧ ᱦᱮᱡ ᱟᱠᱟᱱᱟ᱾ ᱤᱧ ᱫᱚ ᱫᱤᱥᱚᱢ ᱫᱤᱥᱚᱢ ᱤᱧ ᱫᱟᱬᱟᱱᱟ, ᱫᱤᱥᱚᱢ ᱨᱮᱭᱟᱜ ᱵᱷᱟᱹᱜᱤ ᱵᱟᱹᱲᱤᱡ ᱤᱧ ᱚᱞ ᱥᱚᱫᱚᱨᱟ᱾ ᱫᱤᱥᱚᱢ ᱨᱮᱱ ᱵᱷᱟᱹᱜᱤ ᱵᱟᱹᱲᱤᱡ ᱥᱟᱱᱟᱢ ᱠᱚ ᱥᱟᱶ ᱤᱧ ᱜᱟᱛᱮᱱᱟ᱾ ᱟᱨ ᱛᱮᱦᱮᱧ ᱧᱮᱞᱚᱜ ᱠᱟᱱᱟ, ᱵᱷᱟᱹᱞᱤᱭᱟᱜ ᱫᱚᱵᱚᱱ ᱞᱚᱴᱚᱢ ᱮᱫᱟ ᱟᱨ ᱵᱟᱹᱲᱤᱡᱟᱜ ᱫᱚᱵᱚᱱ ᱥᱟᱢᱴᱟᱣ ᱮᱫᱟ᱾ ᱫᱷᱚᱨᱚᱢ ᱨᱮᱭᱟᱜ ᱪᱚᱰᱚᱨ ᱦᱟᱺᱰᱤ ᱫᱚ ᱪᱩᱠᱟᱹᱜ ᱨᱮ ᱟᱨ ᱵᱩᱥᱴᱩᱢ ᱠᱚᱣᱟᱜ ᱜᱚᱫᱟᱢ ᱦᱟᱺᱰᱤ ᱫᱚ ᱵᱟᱹᱴᱤ ᱨᱮ᱾ ᱟᱨ ᱚᱱᱟ ᱜᱚᱫᱟᱢ ᱨᱮᱭᱟᱜ ᱵᱟᱹᱴᱤ ᱦᱟᱴ ᱯᱟᱛᱟ ᱴᱟᱺᱰᱤ ᱵᱚᱱ ᱟᱥᱮᱱ ᱵᱟᱲᱟᱭᱮᱫᱟ᱾ ᱟᱨ ᱚᱱᱟ ᱟᱥᱮᱱ ᱛᱮᱜᱮ ᱟᱵᱚᱣᱟᱜ ᱛᱟᱲᱟᱢ ᱰᱟᱦᱟᱨ ᱵᱚᱱ ᱞᱮᱸᱡᱮᱫ ᱮᱫᱟ᱾ ᱟᱨ ᱟᱵᱚ ᱥᱟᱱᱟᱢ ᱥᱟᱱᱛᱟᱲ ᱦᱚᱯᱚᱱ ᱚᱱᱟ ᱰᱟᱦᱟᱨ ᱛᱮᱵᱚᱱ ᱞᱮᱸᱡᱮᱫ ᱵᱷᱤᱸᱫᱟᱹᱲᱚᱜ ᱠᱟᱱᱟ᱾ ᱢᱟᱹᱭ ᱛᱟᱠᱚ, ᱫᱟᱹᱭ ᱛᱟᱠᱚ, ᱦᱟᱺᱰᱤ ᱯᱟᱹᱣᱨᱟᱹ ᱟᱹᱠᱷᱨᱤᱧ ᱫᱚ ᱩᱱᱠᱩ ᱥᱩᱸᱰᱤ ᱠᱚᱣᱟᱜ ᱜᱮ ᱥᱚᱵᱷᱟ, ᱟᱵᱚ ᱥᱟᱱᱛᱟᱲ ᱦᱚᱯᱚᱱᱟᱜ ᱫᱚ ᱵᱟᱝ᱾ ᱚᱱᱟ ᱠᱷᱚᱱ ᱫᱚ ᱵᱩᱨᱩ ᱨᱮ ᱢᱮᱱᱟᱜ ᱥᱟᱠᱟᱢ ᱪᱟᱨᱮᱡ, ᱯᱷᱩᱲᱩᱜ ᱯᱟᱛᱲᱟ ᱯᱟᱹᱴᱤ ᱠᱟᱛᱮᱫ, ᱨᱚᱞ ᱢᱮᱨᱟᱞ ᱛᱮᱨᱮᱞ ᱫᱩᱠᱢᱟᱹ ᱠᱟᱛᱮ, ᱚᱱᱟ ᱥᱟᱶᱛᱮ ᱟᱹᱠᱷᱨᱤᱧ, ᱟᱨᱦᱚᱸ ᱥᱤᱢ ᱢᱮᱨᱚᱢ ᱥᱩᱠᱨᱤ ᱟᱹᱥᱩᱞ ᱠᱟᱛᱮᱫ ᱦᱚᱸ ᱨᱳᱡᱽᱜᱟᱨ ᱦᱤᱡᱩᱜᱼᱟ᱾ ᱧᱮᱞᱟᱯᱮ, ᱥᱟᱱᱟᱢ ᱞᱮᱠᱟᱱ ᱟᱱᱟᱴ ᱜᱮ ᱥᱟᱦᱟᱜᱼᱟ᱾ ᱦᱳᱭ ᱫᱟᱫᱟ, ᱦᱳᱭ᱾ ᱱᱮᱛᱟᱨ ᱠᱷᱚᱱ ᱫᱚ ᱚᱱᱟ ᱜᱮᱞᱮ ᱠᱟᱹᱢᱤᱭᱟ᱾ ᱥᱟᱜᱮᱱ ᱫᱟ ᱟᱨ ᱥᱩᱥᱟᱹᱨ ᱫᱟ ᱟᱨ ᱥᱩᱛᱨᱮᱛ ᱜᱚᱢᱠᱮ, ᱟᱯᱮ ᱠᱚᱣᱟᱜ ᱠᱟᱛᱷᱟ ᱟᱸᱡᱚᱢ ᱠᱟᱛᱮᱱ ᱤᱧ ᱫᱤᱥᱟᱹ ᱦᱮᱡ ᱟᱹᱧ ᱠᱟᱱᱟ᱾ ᱥᱟᱹᱨᱤᱜᱮ ᱤᱧ ᱫᱚ ᱢᱤᱫᱴᱟᱝ ᱵᱟᱹᱲᱤᱡ ᱰᱟᱦᱟᱨ ᱛᱤᱧ ᱛᱟᱲᱟᱢ ᱟᱠᱟᱫᱟ᱾ ᱚᱱᱟ ᱠᱷᱟᱹᱛᱤᱨ ᱛᱮ ᱛᱤᱦᱤᱧ ᱱᱩᱠᱩ ᱫᱤᱥᱩᱣᱟᱹ ᱠᱚᱴᱷᱮᱱ ᱤᱠᱟᱹᱧ ᱠᱷᱚᱡᱽ ᱠᱟᱱᱟ, ᱤᱧ ᱫᱚ ᱤᱠᱟᱹ ᱠᱟᱹᱧ ᱯᱮ, ᱤᱧ ᱫᱚ ᱤᱠᱟᱹ ᱠᱟᱹᱧ ᱯᱮ᱾ ᱱᱚᱜᱼᱚ ᱱᱚᱝᱠᱟᱱ ᱫᱩᱠ ᱦᱟᱨᱠᱮᱛ ᱥᱟᱥᱮᱛ ᱧᱮᱞ ᱠᱟᱛᱮᱫ ᱜᱮᱛᱚ ᱯᱚᱱᱰᱤᱛ ᱨᱚᱜᱷᱩᱱᱟᱛᱷ ᱢᱩᱨᱢᱩ ᱥᱮᱨᱮᱧ ᱛᱟᱞᱟᱛᱮ ᱢᱮᱱ ᱞᱮᱜᱼᱟ, ᱫᱟᱨᱮ ᱜᱩᱡᱩᱜ ᱠᱟᱱᱟ ᱧᱮᱞ ᱮᱦᱳ ᱠᱮᱨᱣᱟᱞ ᱦᱚᱯᱚᱱ, ᱦᱮᱱᱟᱜ ᱛᱟᱢᱟ ᱱᱟᱜᱟᱢ, ᱵᱤᱱᱛᱤ ᱵᱟᱠᱷᱮᱲ ᱛᱟᱞᱟᱛᱮ ᱞᱟᱠᱪᱟᱨ᱾ ᱵᱟᱝ ᱵᱚᱱ ᱦᱤᱲᱤᱧ, ᱵᱟᱝ ᱵᱚᱱ ᱞᱚᱴᱚᱢ, ᱡᱩᱨᱤ ᱥᱟᱨᱡᱚᱢ ᱵᱩᱴᱟᱹ ᱨᱮ ᱡᱟᱦᱮᱨ ᱡᱟᱱᱛᱷᱟᱲ᱾ ᱟᱹᱠᱷᱤᱨ ᱦᱩᱫᱤᱥ ᱫᱤᱥᱟᱹ ᱠᱟᱛᱮ ᱡᱤᱭᱟᱹᱲ ᱫᱚᱦᱚᱭᱟᱵᱚᱱ ᱟᱵᱚᱣᱟᱜ ᱞᱟᱠᱪᱟᱨ᱾